ᱵᱤᱨ ᱵᱩᱨᱩ ᱦᱚᱸᱜᱼᱚᱭ ᱤᱭᱟᱹᱭ ᱫᱷᱟᱥᱠᱟᱣ ᱮᱫᱟᱭ, ᱟᱨ ᱵᱞᱟᱥᱴᱤᱝ ᱮᱫᱟ ᱠᱚ, ᱚᱲᱟᱜ ᱫᱟᱞᱠᱟᱜ ᱠᱟᱱ ᱛᱟᱞᱮᱭᱟ, ᱜᱤᱫᱽᱨᱟᱹ ᱠᱚᱠᱚ ᱤᱭᱟᱹᱜ ᱠᱟᱱ ᱛᱟᱞᱮᱭᱟ᱾ ᱢᱤᱫ ᱫᱤᱱ ᱢᱟ ᱢᱤᱫᱴᱮᱱ ᱜᱤᱫᱽᱨᱟᱹ ᱥᱩᱨ ᱨᱮ ᱧᱩᱨ ᱮᱱᱟ ᱫᱷᱤᱨᱤ, ᱛᱟᱦᱚᱞᱮ ᱪᱮᱫ ᱚᱵᱚᱥᱛᱟ ᱦᱩᱭᱩᱜᱼᱟ? ᱜᱤᱫᱽᱨᱟᱹ ᱠᱚ ᱜᱚᱡ ᱞᱮᱱ ᱛᱟᱞᱮ ᱠᱷᱟᱡ ᱩᱱᱤ ᱫᱟᱭᱤᱛᱛᱚᱭ ᱦᱟᱛᱟᱣ ᱠᱤ? ᱞᱟᱹᱲᱦᱟᱹᱭᱟᱞᱮ, ᱱᱚᱰᱮ ᱫᱚ ᱠᱳᱢᱯᱟᱱᱤ ᱫᱚ ᱵᱟᱞᱮ ᱠᱟᱹᱢᱤ ᱦᱚᱪᱚᱣᱟᱭᱟ᱾ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱤᱧ ᱪᱟᱞ ᱟᱵᱚᱱ ᱠᱟᱱᱟ᱾ ᱛᱚ ᱛᱮᱦᱮᱧ ᱱᱩᱭ ᱥᱟᱶᱛᱟ ᱮᱵᱷᱮᱱ ᱤᱭᱩᱴᱤᱭᱩᱵ ᱪᱮᱱᱮᱞ ᱮ ᱥᱚᱦᱚᱨ ᱥᱮᱴᱮᱨ ᱟᱠᱟᱱᱟ, ᱡᱟᱦᱟᱸ ᱫᱚ ᱱᱚᱣᱟ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱨᱮᱱᱟᱜ ᱠᱟᱥᱤᱯᱩᱨ ᱛᱷᱟᱱᱟ ᱨᱮᱱᱟᱜ ᱠᱟᱥᱤᱯᱩᱨ ᱵᱞᱚᱠ ᱮᱨᱤᱭᱟ ᱨᱮ ᱡᱟᱦᱟᱸ ᱢᱮᱱᱟᱜ ᱟᱠᱟᱫ ᱯᱚᱞᱥᱚᱲᱟ ᱫᱷᱚᱱᱟᱰᱰᱤ, ᱡᱟᱦᱟᱸ ᱵᱩᱨᱩ ᱥᱮ ᱰᱩᱝᱨᱤ ᱠᱚ ᱢᱮᱛᱟᱜ ᱠᱟᱱ, ᱡᱟᱦᱟᱸ ᱫᱚ ᱢᱟᱪᱟᱱ ᱰᱩᱝᱨᱤ᱾ ᱛᱚ ᱱᱚᱣᱟ ᱢᱟᱪᱟᱱ ᱰᱩᱝᱨᱤ ᱤᱫᱤ ᱠᱟᱛᱮᱫ ᱜᱮ ᱱᱚᱰᱮ ᱢᱤᱫᱴᱮᱱ ᱟᱹᱰᱤ ᱢᱟᱨᱟᱝ ᱠᱚᱱᱴᱨᱳᱵᱷᱟᱨᱥᱤ ᱡᱚᱲᱟᱣ ᱟᱠᱟᱱᱟ, ᱡᱟᱦᱟᱸ ᱱᱚᱰᱮ ᱠᱚ ᱞᱟᱹᱭ ᱥᱟᱹᱛ ᱮᱜᱼᱟ ᱡᱮ ᱮᱥᱤ ᱠᱳᱢᱯᱟᱱᱤ ᱱᱚᱰᱮ ᱥᱚᱦᱚᱨ ᱥᱮᱴᱮᱨ ᱟᱠᱟᱱᱟᱭ ᱟᱨ ᱱᱚᱰᱮ ᱠᱷᱚᱱᱟᱜ ᱵᱩᱨᱩ ᱡᱟᱦᱟᱸ ᱫᱚᱠᱚ ᱱᱟᱥᱟᱣᱮᱜᱼᱟ ᱥᱮ ᱵᱩᱨᱩ ᱪᱮᱛᱟᱱ ᱨᱮ ᱟᱹᱰᱤ ᱜᱟᱱ ᱜᱮ ᱱᱚᱝᱠᱟᱱᱟᱜ ᱡᱟᱦᱟᱸ ᱛᱤᱱᱟᱹᱜ ᱟᱵᱚᱣᱟᱜ ᱥᱚᱢᱯᱚᱫ ᱢᱮᱱᱟᱜᱼᱟ, ᱱᱚᱣᱟ ᱠᱚᱠᱚ ᱩᱰᱩᱠᱮᱜᱼᱟ ᱢᱮᱱᱛᱮ ᱟᱹᱫᱤᱵᱟᱹᱥᱤ ᱠᱚᱣᱟᱜ ᱟᱨᱳᱯ ᱠᱚ ᱞᱟᱹᱭᱮᱜᱼᱟ᱾ ᱢᱮᱱᱫᱚ ᱱᱚᱜᱼᱚᱭ ᱡᱟᱦᱟᱸ ᱢᱟᱪᱟᱱ ᱰᱩᱝᱨᱤ ᱨᱮᱱᱟᱜ, ᱢᱮᱱᱫᱚ ᱱᱚᱣᱟ ᱠᱷᱟᱫᱟᱱ ᱡᱟᱦᱟᱸ ᱠᱚ ᱵᱮᱱᱟᱣ ᱟᱠᱟᱫ, ᱮᱥᱤ ᱠᱳᱢᱯᱟᱱᱤ ᱡᱟᱦᱟᱸ ᱠᱚ ᱞᱟᱹᱭ ᱦᱚᱪᱚᱭᱮᱜᱼᱟ, ᱠᱷᱟᱫᱟᱱ ᱨᱮ ᱡᱟᱦᱟᱸ ᱛᱤᱱᱟᱹᱜ ᱫᱷᱤᱨᱤ ᱠᱚ ᱢᱮᱱᱟᱜᱼᱟ, ᱛᱚ ᱱᱚᱣᱟ ᱴᱳᱴᱟᱞ ᱫᱷᱤᱨᱤ ᱡᱚᱛᱚ ᱠᱚ ᱨᱟᱠᱟᱵᱮᱜᱼᱟ᱾ ᱡᱟᱦᱟᱸ ᱮᱥᱤ ᱠᱳᱢᱯᱟᱱᱤ ᱱᱚᱰᱮ ᱜᱮ ᱯᱨᱚᱡᱮᱠᱴ ᱮ ᱵᱟᱹᱭᱥᱟᱹᱣ ᱟᱠᱟᱫᱼᱟ, ᱱᱚᱰᱮ ᱠᱷᱚᱱᱟᱜ ᱜᱮ ᱫᱷᱤᱨᱤ ᱨᱟᱠᱟᱵᱮᱜᱼᱟ᱾ ᱱᱚᱰᱮ ᱧᱮᱞ ᱥᱟᱸᱜᱮ ᱦᱚᱪᱚᱭᱮᱫ ᱵᱚᱱᱟ ᱱᱚᱣᱟ ᱜᱨᱟᱣᱩᱱᱰ ᱡᱤᱨᱳ ᱨᱮᱱᱟᱜ ᱨᱤᱯᱳᱨᱴ, ᱱᱚᱣᱟ ᱥᱤᱪᱩᱭᱮᱥᱚᱱ ᱵᱚᱱ ᱧᱮᱞ ᱧᱟᱢᱮᱜᱼᱟ᱾ ᱥᱟᱶᱛᱮ ᱱᱚᱰᱮ ᱵᱚᱱ ᱧᱮᱞᱮᱫ ᱠᱚᱣᱟ ᱟᱹᱰᱤ ᱩᱛᱟᱹᱨ ᱱᱚᱣᱟ ᱯᱟᱦᱟᱲ ᱵᱟᱧᱪᱟᱣ ᱠᱚᱢᱤᱴᱤ ᱯᱟᱦᱴᱟ ᱥᱮᱱ ᱠᱷᱚᱱ, ᱥᱟᱶᱛᱮ ᱱᱚᱣᱟ ᱮᱞᱟᱠᱟ ᱨᱮᱱ ᱥᱩᱨ ᱥᱩᱯᱩᱨ ᱥᱟᱱᱛᱟᱲ ᱟᱹᱫᱤᱵᱟᱹᱥᱤ ᱠᱚ ᱱᱚᱣᱟ ᱡᱟᱦᱟᱸ ᱵᱩᱨᱩ ᱥᱮ ᱱᱚᱣᱟ ᱢᱟᱪᱟᱱ ᱰᱩᱝᱨᱤ ᱵᱟᱧᱪᱟᱣ ᱞᱟᱹᱜᱤᱫ ᱟᱹᱰᱤ ᱛᱮᱫ ᱜᱮ ᱠᱩᱨᱩᱢᱩᱴᱩ ᱢᱮᱱᱟᱜ ᱠᱚᱣᱟ᱾ ᱱᱚᱣᱟ ᱢᱟᱪᱟᱱ ᱰᱩᱝᱨᱤ ᱨᱮᱱᱟᱜ ᱡᱟᱦᱟᱸ ᱞᱤᱸᱡᱤ ᱫᱟᱜ ᱛᱮ ᱱᱚᱣᱟ ᱱᱚᱰᱮᱱᱟᱜ ᱥᱩᱨ ᱥᱩᱯᱩᱨ ᱮᱞᱟᱠᱟ ᱨᱮᱱᱟᱜ ᱡᱟᱦᱟᱸ ᱛᱤᱱᱟᱹᱜ ᱵᱟᱹᱫᱽ ᱵᱟᱹᱭᱦᱟᱹᱲ ᱠᱚ ᱪᱮᱦᱮᱞ ᱪᱮᱯᱮᱞ ᱫᱟᱜ ᱛᱮ ᱯᱮᱨᱮᱡᱚᱜ ᱠᱟᱱ ᱛᱟᱦᱮᱸ ᱠᱟᱱᱟ, ᱡᱟᱦᱟᱸ ᱫᱚ ᱪᱟᱥ ᱟᱵᱟᱫ ᱦᱩᱭᱩᱜ ᱠᱟᱱ ᱛᱟᱦᱮᱸ ᱠᱟᱱᱟ, ᱚᱱᱟ ᱥᱟᱶ ᱥᱟᱶᱛᱮ ᱡᱟᱦᱟᱸ ᱠᱚ ᱫᱷᱤᱨᱤ ᱠᱚ ᱯᱚᱥᱟᱜ ᱠᱟᱛᱮ ᱥᱮ ᱱᱚᱰᱮᱱᱟᱜ ᱡᱟᱦᱟᱸ ᱛᱤᱱᱟᱹᱜ ᱥᱟᱦᱟᱱ ᱥᱟᱠᱟᱢ ᱫᱟᱹᱛᱟᱹᱱᱤ ᱠᱚ ᱮᱦᱚᱵ ᱠᱟᱛᱮ, ᱡᱟᱦᱟᱸ ᱛᱤᱱᱟᱹᱜ ᱡᱚ ᱵᱤᱞᱤ ᱠᱚ ᱮᱦᱚᱵ ᱠᱟᱛᱮ ᱱᱚᱰᱮᱱᱟᱜ ᱡᱟᱦᱟᱸ ᱛᱤᱱᱟᱹᱜ ᱥᱚᱢᱯᱚᱛᱛᱤ ᱮᱥᱤ ᱠᱳᱢᱯᱟᱱᱤ ᱥᱮ ᱟᱫᱟᱨᱥ ᱠᱳᱱᱳ ᱠᱳᱢᱯᱟᱱᱤ ᱠᱚ ᱱᱚᱰᱮ ᱠᱚ ᱦᱤᱡᱩᱜ ᱠᱟᱱᱟ ᱟᱨ ᱱᱚᱣᱟ ᱟᱹᱫᱤᱵᱟᱹᱥᱤ ᱠᱚᱣᱟᱜ ᱟᱹᱰᱤ ᱜᱟᱱ ᱦᱟᱹᱱ ᱦᱩᱭᱩᱜ ᱠᱟᱱᱟ, ᱟᱹᱰᱤ ᱜᱟᱱ ᱠᱷᱚᱛᱤ ᱦᱩᱭᱩᱜ ᱠᱟᱱᱟ᱾ ᱛᱚ ᱥᱟᱱᱟᱢ ᱫᱤᱥᱚᱢ ᱦᱚᱲ ᱠᱚᱵᱚᱱ ᱧᱮᱞ ᱥᱟᱸᱜᱮ ᱢᱟ, ᱱᱚᱝᱠᱟ ᱥᱟᱱᱟᱢ ᱡᱟᱭᱜᱟ ᱨᱮᱜᱮ ᱱᱚᱣᱟ ᱟᱵᱚᱣᱟᱜ ᱵᱩᱨᱩ ᱥᱮ ᱦᱟᱥᱟ ᱥᱟᱱᱟᱢᱟᱜ ᱟᱵᱚᱣᱟᱜ ᱠᱚ ᱛᱚᱪᱨᱚᱪ ᱪᱟᱵᱟᱭᱮᱜᱼᱟ᱾ ᱛᱚ ᱱᱚᱣᱟ ᱤᱫᱤ ᱠᱟᱛᱮ ᱥᱟᱱᱟᱢ ᱫᱤᱥᱚᱢ ᱦᱚᱲ ᱪᱮᱫ ᱚᱯᱤᱱᱤᱭᱚᱱ ᱵᱚᱱ ᱫᱚᱦᱚᱭᱟ, ᱱᱚᱰᱮ ᱵᱚᱱ ᱧᱮᱞ ᱥᱟᱸᱜᱮ, ᱱᱚᱰᱮᱧ ᱧᱮᱞ ᱥᱟᱸᱜᱮ ᱦᱚᱪᱚᱭᱮᱫ ᱵᱚᱱᱟ ᱱᱚᱣᱟ ᱜᱨᱟᱣᱩᱱᱰ ᱡᱤᱨᱳ ᱨᱮᱱᱟᱜ ᱨᱤᱯᱳᱨᱴ᱾ ᱦᱳᱭ, ᱱᱚᱣᱟ ᱟᱨ ᱢᱤᱫ ᱫᱷᱟᱣ ᱤᱧ ᱞᱟᱹᱭᱟ, ᱡᱟᱦᱟᱸ ᱫᱚ ᱱᱚᱣᱟ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱨᱮᱱᱟᱜ ᱱᱚᱣᱟ ᱠᱟᱥᱤᱯᱩᱨ ᱛᱷᱟᱱᱟ ᱨᱮᱱᱟᱜ ᱠᱟᱥᱤᱯᱩᱨ ᱵᱞᱚᱠ ᱮᱨᱤᱭᱟ ᱨᱮ ᱡᱟᱦᱟᱸ ᱢᱮᱱᱟᱜ ᱟᱠᱟᱫ ᱢᱟᱪᱟᱱ ᱰᱩᱝᱨᱤ, ᱯᱚᱞᱥᱚᱲᱟ ᱫᱷᱚᱱᱟᱰᱰᱤ, ᱱᱚᱣᱟ ᱢᱟᱪᱟᱱ ᱰᱩᱝᱨᱤ ᱨᱮ ᱱᱚᱣᱟ ᱥᱤᱪᱩᱭᱮᱥᱚᱱ ᱵᱚᱱ ᱧᱮᱞ ᱧᱟᱢᱮᱜᱼᱟ᱾ ᱛᱚ ᱠᱮᱢᱮᱨᱟ ᱯᱟᱨᱥᱚᱱ ᱛᱷᱚᱲᱟ ᱨᱟᱣᱩᱱᱰ ᱤᱧ ᱢᱮᱛᱟᱭ ᱠᱟᱱᱟ᱾ পলসড়া মাচান ডুংরিতে পাথর খাদান বন্ধ করতে হবে। না দেব না। এসি কোম্পানির পাহাড় ধ্বংসকারী কাজ আমরা রুখছি, রুখবো। জয় আদিবাসী। ᱛᱚ ᱵᱟᱲᱟᱭ ᱜᱮᱭᱟᱵᱚᱱ ᱥᱟᱱᱟᱢ ᱫᱤᱥᱚᱢ ᱦᱚᱲ ᱠᱚ, ᱡᱟᱦᱟᱸ ᱫᱚ ᱟᱵᱚ ᱟᱹᱫᱤᱵᱟᱹᱥᱤ ᱠᱚ ᱥᱮ ᱥᱟᱱᱛᱟᱲ ᱠᱚᱫᱚ ᱡᱟᱦᱟᱸ ᱫᱚ ᱵᱤᱨ ᱵᱩᱨᱩ ᱥᱟᱞᱟᱜ ᱛᱤᱱᱟᱹᱜ ᱜᱟᱱ ᱜᱮ ᱥᱟᱹᱜᱟᱹᱭ ᱢᱮᱱᱟᱜ ᱛᱟᱵᱚᱱᱟ, ᱛᱤᱱᱟᱹᱜ ᱜᱟᱱ ᱜᱮ ᱟᱵᱚ ᱱᱚᱣᱟ ᱵᱤᱨ ᱵᱩᱨᱩ ᱥᱟᱞᱟᱜ ᱵᱚᱱ ᱡᱚᱯᱲᱟᱣ ᱟᱠᱟᱱᱟ᱾ ᱵᱤᱨ ᱵᱩᱨᱩ ᱨᱮᱱᱟᱜ ᱜᱮ ᱥᱟᱱᱟᱢᱟᱜ ᱱᱟᱦᱞᱟ ᱛᱩᱢᱟᱹᱞ ᱠᱟᱛᱮᱫ ᱟᱵᱚᱣᱟᱜ ᱡᱤᱵᱤᱠᱟ ᱥᱮ ᱡᱟᱦᱟᱸ ᱛᱤᱱᱟᱹᱜ ᱟᱵᱚᱣᱟᱜ ᱡᱤᱵᱚᱱ ᱡᱟᱯᱚᱱᱮᱜᱼᱟ ᱵᱚᱱ᱾ ᱛᱚ ᱱᱚᱣᱟ ᱡᱟᱦᱟᱸ ᱞᱮᱠᱟ ᱠᱷᱟᱫᱟᱱ, ᱰᱮᱢ, ᱠᱟᱨᱠᱷᱟᱱᱟ ᱥᱮ ᱱᱚᱣᱟ ᱵᱤᱨ ᱵᱩᱨᱩ ᱠᱚ ᱢᱟᱞᱚᱴᱮᱜᱼᱟ ᱟᱨ ᱱᱚᱝᱠᱟ ᱠᱟᱛᱮᱫ ᱟᱵᱚᱣᱟᱜ ᱥᱟᱱᱟᱢ ᱡᱟᱭᱜᱟ ᱨᱮᱜᱮ ᱵᱤᱥᱛᱷᱟᱯᱚᱱ ᱦᱩᱭᱩᱜ ᱠᱟᱱᱟ, ᱯᱚᱞᱟᱭᱚᱱ ᱦᱩᱭᱩᱜ ᱠᱟᱱᱟ, ᱟᱹᱰᱤᱜᱟᱱ ᱱᱚᱣᱟ ᱡᱟᱭᱜᱟ ᱨᱮ ᱟᱹᱫᱤᱵᱟᱹᱥᱤ ᱠᱚᱠᱚ ᱦᱟᱹᱱ ᱦᱚᱪᱚᱜ ᱠᱟᱱᱟ ᱥᱮ ᱟᱹᱫᱤᱵᱟᱹᱥᱤ ᱠᱚᱣᱟᱜ ᱠᱷᱚᱛᱤ ᱦᱩᱭᱩᱜ ᱠᱟᱱᱟ᱾ ᱛᱚ ᱥᱟᱱᱟᱢ ᱫᱤᱥᱚᱢ ᱦᱚᱲ ᱠᱚ ᱱᱚᱸᱰᱮᱱᱟᱜ ᱡᱟᱦᱟᱸ ᱮᱠᱡᱟᱢᱯᱮᱞ ᱵᱮᱱᱟᱣ ᱟᱠᱟᱱᱟ, ᱚᱱᱠᱟ ᱞᱮᱠᱟᱛᱮ ᱡᱟᱦᱟᱸ ᱫᱚ ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱟᱹᱰᱤᱜᱟᱱ ᱥᱴᱮᱴ ᱨᱮ ᱱᱚᱝᱠᱟᱱᱟᱜ ᱥᱚᱢᱚᱥᱥᱟ ᱵᱚᱱ ᱧᱮᱞ ᱧᱟᱢᱮᱜᱼᱟ᱾ ᱟᱵᱚ ᱟᱹᱫᱤᱵᱟᱹᱥᱤ ᱠᱚᱣᱟᱜ ᱦᱟᱥᱟ, ᱟᱵᱚᱣᱟᱜ ᱡᱟᱦᱟᱸ ᱯᱨᱚᱠᱨᱤᱛᱤ ᱵᱟᱧᱪᱟᱣ ᱨᱮᱱᱟᱜ ᱡᱟᱦᱟᱸ ᱠᱩᱨᱩᱢᱩᱴᱩ ᱛᱟᱵᱚᱱ, ᱠᱟᱨᱚᱱ ᱯᱨᱚᱠᱨᱤᱛᱤ ᱨᱮᱜᱮ ᱟᱵᱚᱣᱟᱜ ᱡᱟᱦᱮᱨ ᱛᱷᱟᱱ, ᱯᱨᱚᱠᱨᱤᱛᱤ ᱨᱮᱜᱮ ᱟᱵᱚᱣᱟᱜ ᱟᱹᱛᱩ ᱴᱚᱞᱟ ᱯᱟᱲᱟ ᱱᱤᱛᱚᱜ ᱢᱮᱱᱟᱜ ᱛᱟᱵᱚᱱᱟ᱾ ᱛᱚ ᱢᱟ ᱮᱱᱠᱷᱟᱱ ᱥᱟᱱᱟᱢ ᱫᱤᱥᱚᱢ ᱦᱚᱲ ᱠᱚ ᱱᱚᱸᱰᱮᱱᱟᱜ ᱜᱨᱟᱣᱩᱱᱰ ᱡᱤᱨᱳ ᱨᱮᱱᱟᱜ ᱨᱤᱯᱳᱨᱴ ᱤᱧ ᱩᱫᱩᱜ ᱥᱚᱫᱚᱨ ᱟᱵᱚᱱ ᱠᱟᱱᱟ᱾ ᱱᱚᱣᱟ ᱠᱮᱢᱮᱨᱟ ᱯᱟᱨᱥᱚᱱ ᱩᱫᱩᱜ ᱮᱫ ᱛᱟᱵᱚᱱᱟᱭ ᱱᱚᱣᱟ ᱯᱞᱮᱥ ᱨᱮᱱᱟᱜ ᱪᱮᱫ ᱞᱮᱠᱟ ᱥᱤᱪᱩᱭᱮᱥᱚᱱ, ᱛᱚ ᱱᱚᱣᱟ ᱚᱠᱟ ᱞᱮᱠᱟ ᱨᱮᱵᱚᱱ ᱵᱟᱧᱪᱟᱣ ᱫᱟᱲᱮᱭᱟᱜᱼᱟ ᱟᱹᱫᱤᱵᱟᱹᱥᱤ ᱠᱚ ᱱᱚᱸᱰᱮᱱ ᱠᱚ ᱱᱚᱣᱟ ᱡᱟᱦᱟᱸ ᱵᱤᱨᱳᱫᱷ ᱠᱚ ᱯᱨᱚᱫᱚᱨᱥᱚᱱ ᱟᱠᱟᱫᱼᱟ, ᱱᱚᱣᱟ ᱨᱮᱵᱚᱱ ᱜᱚᱲᱚ ᱟᱠᱚ ᱢᱟ ᱟᱨ ᱵᱚᱱ ᱥᱟᱯᱳᱨᱴ ᱠᱚᱢᱟ᱾ ᱛᱚ ᱛᱮᱦᱮᱧ ᱥᱟᱱᱟᱢ ᱫᱤᱥᱚᱢ ᱦᱚᱲ ᱵᱚᱱ ᱧᱮᱞ ᱥᱟᱹᱛᱮᱜᱼᱟ, ᱡᱟᱦᱟᱸ ᱫᱚ ᱱᱚᱣᱟ ᱵᱮᱝᱜᱚᱞ ᱯᱚᱱᱚᱛ ᱨᱮᱱᱟᱜ ᱡᱟᱦᱟᱸ ᱱᱚᱣᱟ ᱯᱩᱨᱩᱞᱤᱭᱟᱹ ᱰᱤᱥᱴᱨᱤᱠᱴ ᱨᱮ ᱢᱮᱱᱟᱜ ᱟᱠᱟᱫ ᱡᱟᱦᱟᱸ ᱠᱟᱥᱤᱯᱩᱨ ᱛᱷᱟᱱᱟ ᱨᱮᱱᱟᱜ ᱠᱟᱥᱤᱯᱩᱨ ᱵᱞᱚᱠ ᱮᱨᱤᱭᱟ ᱨᱮ ᱱᱚᱣᱟ ᱡᱟᱦᱟᱸ ᱢᱟᱪᱟᱱ ᱰᱩᱝᱨᱤ ᱠᱚ ᱢᱮᱱᱮᱜᱼᱟ, ᱡᱟᱦᱟᱸ ᱱᱚᱰᱮ ᱫᱚ ᱯᱚᱞᱥᱚᱲᱟ ᱫᱷᱚᱱᱟᱰᱰᱤ ᱡᱟᱦᱟᱸ ᱵᱩᱨᱩ ᱥᱮ ᱢᱟᱪᱟᱱ ᱰᱩᱝᱨᱤ, ᱱᱚᱰᱮ ᱜᱮ ᱡᱟᱦᱟᱸ ᱮᱥᱤ ᱠᱳᱢᱯᱟᱱᱤ ᱥᱚᱦᱚᱨ ᱥᱮᱴᱮᱨ ᱟᱠᱟᱱᱟ, ᱡᱟᱦᱟᱸ ᱫᱚ ᱱᱚᱣᱟ ᱵᱩᱨᱩ ᱨᱮᱱᱟᱜ ᱡᱟᱦᱟᱸ ᱛᱤᱱᱟᱹᱜ ᱜᱮ ᱟᱹᱫᱤᱵᱟᱹᱥᱤ ᱠᱚᱣᱟᱜ ᱡᱟᱦᱟᱸ ᱛᱤᱱᱟᱹᱜ ᱵᱟᱧᱪᱟᱣ ᱞᱟᱹᱜᱤᱫ ᱡᱟᱦᱟᱸ ᱛᱤᱱᱟᱹᱜ ᱠᱚ ᱢᱮᱱᱟᱜᱼᱟ, ᱱᱚᱣᱟ ᱠᱚ ᱩᱰᱩᱠᱮᱜᱼᱟ ᱥᱮ ᱱᱚᱰᱮ ᱠᱷᱚᱡ ᱠᱚ ᱵᱩᱨᱩ ᱠᱚ ᱱᱟᱥᱟᱣᱮᱜᱼᱟ ᱢᱮᱱᱛᱮ ᱱᱩᱠᱩᱣᱟᱜ ᱟᱨᱳᱯ᱾ ᱛᱚ ᱧᱮᱞ ᱥᱟᱸᱜᱮᱭᱮᱜᱼᱟ ᱵᱚᱱ ᱱᱚᱰᱮ ᱟᱹᱰᱤ ᱜᱟᱱ ᱥᱟᱱᱛᱟᱲ ᱟᱹᱫᱤᱵᱟᱹᱥᱤ ᱠᱚ ᱥᱚᱦᱚᱨ ᱥᱮᱴᱮᱨ ᱟᱠᱟᱱᱟ, ᱱᱚᱣᱟ ᱮᱞᱟᱠᱟ ᱨᱮᱱ ᱥᱩᱨ ᱥᱩᱯᱩᱨ ᱥᱟᱱᱛᱟᱲ ᱟᱹᱫᱤᱵᱟᱹᱥᱤ ᱠᱚ᱾ ᱛᱚ ᱫᱮᱞᱟ ᱵᱚᱱ ᱧᱮᱞ ᱥᱟᱸᱜᱮᱭᱟ ᱥᱮ ᱵᱚᱱ ᱟᱸᱡᱚᱢ ᱥᱟᱸᱜᱮᱭᱟ ᱱᱩᱠᱩᱣᱟᱜ ᱢᱚᱪᱟ ᱠᱟᱛᱷᱟ ᱠᱷᱚᱱᱟᱜ ᱪᱮᱫ ᱠᱚ ᱢᱮᱱ ᱥᱟᱹᱛᱮᱜᱼᱟ᱾ ᱛᱚ ᱱᱚᱰᱮ ᱵᱚᱱ ᱧᱮᱞ ᱥᱟᱸᱜᱮᱭᱮᱜᱼᱟ ᱱᱚᱣᱟ ᱯᱚᱞᱥᱚᱲᱟ ᱫᱷᱚᱱᱟᱰᱰᱤ ᱯᱟᱦᱟᱲ ᱵᱟᱪᱟᱣ ᱠᱚᱢᱤᱴᱤ᱾ ᱛᱚ ᱱᱚᱣᱟ ᱯᱟᱦᱟᱲ ᱵᱟᱪᱟᱣ ᱠᱚᱢᱤᱴᱤ ᱨᱮᱱ ᱜᱮ ᱢᱤᱫ ᱥᱚᱛᱨᱮᱛ ᱵᱚᱱ ᱧᱟᱢ ᱟᱠᱟᱫᱮᱭᱟ, ᱢᱟᱱᱚᱛᱟᱱ ᱵᱚᱱ ᱧᱟᱢ ᱟᱠᱟᱫᱮᱭᱟ᱾ ᱛᱚ ᱱᱩᱭᱟᱜ ᱢᱚᱪᱟ ᱟᱲᱟᱝ ᱛᱮ ᱠᱟᱹᱴᱤᱡ ᱵᱚᱱ ᱟᱸᱡᱚᱢ ᱥᱟᱹᱛᱟ ᱪᱮᱫ ᱢᱮᱴᱟᱨ ᱠᱟᱱᱟ ᱢᱮᱱᱛᱮ᱾ ᱟᱪᱪᱷᱟ ᱜᱚᱢᱠᱮ, ᱢᱟᱥᱮ ᱟᱵᱮᱱᱟᱜ ᱩᱯᱨᱩᱢ ᱠᱟᱹᱴᱤᱡ ᱵᱮᱱ ᱞᱟᱹᱭᱟ᱾ ᱟᱹᱞᱤᱧᱟᱜ ᱧᱩᱛᱩᱢ ᱫᱚ ᱡᱚᱭᱫᱷᱚᱱ ᱢᱟᱱᱰᱤ, ᱱᱚᱣᱟ ᱫᱷᱚᱱᱟᱰᱰᱤ ᱟᱹᱛᱩ ᱨᱮ ᱟᱹᱞᱤᱧᱟᱜ ᱚᱲᱟᱜ᱾ ᱛᱚ ᱡᱟᱭᱦᱳᱠ, ᱜᱚᱢᱠᱮ ᱩᱯᱨᱩᱢ ᱞᱟᱹᱭ ᱞᱟᱹᱜᱤᱫ ᱱᱚᱣᱟ ᱪᱮᱱᱮᱞ ᱯᱟᱥᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱞᱤᱧ ᱪᱟᱞᱟᱭᱟ᱾ ᱛᱚ ᱱᱚᱜᱼᱚᱭ ᱡᱟᱦᱟᱸ ᱱᱚᱣᱟ ᱛᱮᱦᱮᱧᱟᱜ ᱱᱚᱣᱟ ᱢᱟᱪᱟᱱ ᱰᱩᱝᱨᱤ ᱤᱫᱤ ᱠᱟᱛᱮᱫ ᱪᱮᱫ ᱥᱚᱢᱚᱥᱥᱟ ᱦᱩᱭ ᱟᱠᱟᱱ ᱛᱮ ᱡᱟᱦᱟᱸ ᱩᱱᱟᱹᱜ ᱜᱟᱱ ᱥᱟᱸᱜᱮ ᱫᱷᱟᱨᱟ ᱦᱚᱲ ᱱᱚᱰᱮ ᱯᱮ ᱥᱚᱦᱚᱨ ᱥᱮᱴᱮᱨ ᱟᱠᱟᱱᱟ, ᱪᱮᱫ ᱵᱤᱥᱚᱭ ᱠᱟᱱ ᱛᱮ ᱠᱟᱹᱴᱤᱡ ᱵᱮᱱ ᱞᱟᱹᱭ ᱯᱟᱥᱱᱟᱣᱟ? ᱵᱤᱥᱚᱭ ᱫᱚ ᱠᱟᱱᱟ ᱱᱚᱣᱟ ᱟᱞᱮᱭᱟᱜ ᱱᱚᱣᱟ ᱢᱟᱪᱟᱱ ᱰᱩᱝᱨᱤ ᱡᱟᱦᱟᱸ ᱱᱚᱣᱟ ᱵᱩᱨᱩ, ᱱᱚᱣᱟ ᱵᱩᱨᱩ ᱱᱩᱭ ᱡᱟᱦᱟᱸᱭ ᱮᱥᱤ ᱠᱳᱢᱯᱟᱱᱤ ᱦᱮᱡ ᱟᱠᱟᱱ ᱫᱚ, ᱱᱩᱭ ᱠᱳᱢᱯᱟᱱᱤ ᱟᱞᱮᱭᱟᱜ ᱵᱩᱨᱩᱭ ᱫᱷᱟᱥᱟᱣ ᱮᱫᱟ, ᱫᱷᱤᱨᱤ ᱟᱹᱠᱤᱨ ᱮᱫᱟ, ᱮᱵᱚᱝ ᱱᱚᱣᱟ ᱠᱚᱨᱮᱱᱟᱜ ᱫᱟᱨᱮ ᱨᱮᱱᱟᱜ ᱡᱟᱦᱟᱸ ᱯᱨᱚᱠᱨᱤᱛᱤ ᱟᱵᱚᱣᱟᱜ ᱱᱚᱣᱟ ᱠᱚ ᱱᱚᱥᱴᱚᱜ ᱠᱟᱱᱟ᱾ ᱮᱵᱚᱝ ᱱᱚᱣᱟ ᱟᱞᱮᱭᱟᱜ ᱵᱩᱨᱩ ᱟᱱᱫᱳᱞᱚᱱ ᱫᱚ 2015 ᱥᱟᱞ ᱠᱷᱚᱡ ᱠᱟᱱᱟ᱾ 2015 ᱥᱟᱞ ᱨᱮ ᱱᱚᱝᱠᱟ ᱜᱮ ᱵᱩᱨᱩ ᱢᱤᱫᱴᱮᱱ ᱠᱳᱢᱯᱟᱱᱤ ᱦᱮᱡ ᱞᱮᱱᱟ, RIC ᱠᱚ ᱢᱮᱛᱟᱭ ᱠᱟᱱ ᱛᱟᱦᱮᱸᱫ, ᱩᱱᱤ ᱠᱳᱢᱯᱟᱱᱤ ᱱᱚᱝᱠᱟ ᱜᱮ ᱟᱱᱫᱳᱞᱚᱱ ᱠᱟᱛᱮᱫ ᱱᱚᱵᱟᱱᱱᱚ ᱨᱮ ᱟᱵᱚᱨᱮᱱ ᱢᱩᱠᱠᱷᱚᱢᱚᱱᱛᱨᱤ ᱟᱪᱷᱮᱱ, ᱱᱚᱣᱟ ᱨᱟᱡᱽᱡᱚ ᱨᱮᱱ ᱢᱩᱠᱠᱷᱚᱢᱚᱱᱛᱨᱤ, ᱩᱱᱤ ᱴᱷᱮᱱ ᱟᱞᱮ ᱰᱟᱠ ᱞᱮᱫ ᱞᱮᱭᱟ᱾ ᱩᱱᱤ ᱴᱷᱮᱱ ᱟᱞᱮ ᱪᱟᱞᱟᱣ ᱠᱟᱛᱮ ᱤᱧ ᱦᱚᱧ ᱛᱟᱦᱮᱸ ᱠᱟᱱᱟ᱾ ᱩᱱᱤ ᱢᱮᱱ ᱠᱮᱫᱟ, "ᱵᱟᱝ, ᱵᱩᱨᱩ ᱨᱮ ᱠᱟᱹᱢᱤ ᱵᱟᱝ ᱦᱩᱭᱩᱜᱼᱟ, ᱰᱩᱝᱨᱤ ᱚᱠᱚᱭ ᱠᱟᱹᱢᱤᱭᱮᱫᱟ ᱡᱮ ᱰᱩᱝᱨᱤ ᱤᱭᱟᱹᱛᱮ ᱠᱟᱹᱢᱤ ᱜᱮ ᱵᱟᱝ ᱦᱩᱭᱩᱜᱼᱟ᱾" ᱛᱚᱵᱮ ᱛᱤᱦᱤᱧ ᱪᱤᱠᱟ ᱠᱟᱛᱮᱫ ᱟᱵᱟᱨ ᱱᱚᱰᱮ ᱠᱚ ᱠᱟᱹᱢᱤᱭᱮᱫᱟ? ᱟᱞᱮ ᱫᱚ ᱦᱚᱸᱜᱼᱚ ᱱᱟ ᱜᱮ ᱢᱤᱫᱴᱮᱱ ᱱᱟᱥᱮᱭᱟᱜ ᱫᱤᱫᱷᱟ ᱦᱮᱱᱟᱜ ᱛᱟᱞᱮᱭᱟ ᱢᱚᱱᱮᱨᱮ᱾ ᱱᱚᱣᱟ ᱵᱤᱨᱳᱫᱷ ᱯᱮ ᱯᱨᱚᱫᱚᱨᱥᱚᱱ ᱠᱟᱜᱼᱟ ᱛᱤᱥ ᱠᱷᱚᱱᱟᱜ? ᱱᱚᱣᱟ ᱵᱤᱨᱳᱫᱷ ᱯᱨᱚᱫᱚᱨᱥᱚᱱ ᱫᱚ ᱱᱮᱜᱼᱮ ᱢᱤᱫ ᱦᱚᱯᱛᱟ ᱞᱟᱦᱟ ᱠᱷᱚᱱ ᱮᱛᱚᱦᱚᱵ ᱟᱠᱟᱱᱟ᱾ ᱱᱚᱣᱟ ᱢᱟᱪᱟᱱ ᱵᱩᱨᱩ ᱨᱮᱱᱟᱜ ᱫᱚ᱾ ᱟᱨ ᱠᱟᱹᱢᱤ ᱦᱚᱸ ᱱᱚᱣᱟ ᱢᱤᱫ ᱦᱚᱯᱛᱟ ᱞᱟᱦᱟ ᱠᱷᱚᱱ ᱜᱮ ᱮᱦᱚᱵ ᱟᱠᱟᱱᱟ᱾ ᱛᱚ ᱚᱱᱟ ᱠᱟᱹᱢᱤ ᱮᱦᱚᱵ ᱥᱟᱶ ᱥᱟᱶ ᱜᱮ ᱟᱞᱮ ᱫᱚ ᱵᱤᱨᱳᱫᱷ ᱯᱨᱚᱫᱚᱨᱥᱚᱱ ᱠᱟᱫᱟᱞᱮ, ᱮᱵᱚᱝ DM, BDO, OC, BLR, SDO ᱱᱩᱠᱩ ᱠᱚ ᱡᱚᱛᱚ ᱞᱮ ᱡᱟᱱᱟᱣ ᱦᱚᱪᱚ ᱠᱟᱜᱼᱟ᱾ ᱱᱩᱠᱩ ᱡᱟᱱᱟᱣ ᱦᱚᱪᱚ ᱠᱟᱛᱮ ᱡᱚᱠᱷᱚᱱ ᱟᱞᱮ ᱯᱨᱚᱥᱟᱥᱚᱱ ᱛᱚᱨᱚᱯ ᱠᱷᱚᱱ ᱠᱳᱱᱳ ᱦᱮᱞᱫᱳᱞ ᱵᱟᱞᱮ ᱧᱟᱢ ᱮᱫᱟ, ᱪᱮᱫ ᱜᱮ ᱥᱟᱲᱟ ᱵᱟᱞᱮ ᱧᱟᱢ ᱮᱫᱟ ᱯᱨᱚᱥᱟᱥᱚᱱ ᱠᱷᱚᱱ, ᱟᱞᱮ ᱵᱟᱫᱽᱫᱷᱚ ᱛᱮᱦᱮᱧ ᱠᱳᱢᱯᱟᱱᱤ ᱴᱷᱮᱱ ᱦᱮᱡ ᱠᱟᱛᱮ ᱱᱚᱣᱟ ᱟᱱᱫᱳᱞᱚᱱ ᱞᱮ ᱤᱭᱟᱹᱣ ᱠᱟᱱᱟ᱾ ᱟᱪᱪᱷᱟ, ᱡᱟᱦᱟᱸᱭ ᱠᱚᱴᱷᱮᱱ ᱱᱚᱣᱟ ᱮᱡᱮᱱᱰᱟ ᱠᱚᱯᱮ ᱡᱚᱢᱟ ᱠᱮᱜᱼᱟ ᱟᱯᱮᱭᱟᱜ BDO ᱢᱤᱰᱤᱭᱳ ᱠᱚᱴᱷᱮᱱ, ᱦᱮᱸ᱾ ᱩᱱᱠᱩ ᱪᱮᱫ ᱟᱥᱥᱟᱥ ᱠᱚ ᱮᱢ ᱠᱟᱫ ᱯᱮᱭᱟ? ᱩᱱᱠᱩ ᱫᱚᱠᱚ ᱢᱮᱱ ᱠᱮᱫᱟ, "ᱧᱮᱞ ᱫᱟᱞᱮ", ᱱᱚᱣᱟ ᱠᱟᱛᱷᱟ ᱠᱚ ᱢᱮᱱᱫᱟ᱾ ᱟᱪᱪᱷᱟ, ᱛᱚ ᱛᱮᱦᱮᱧ ᱱᱚᱣᱟ ᱡᱟᱦᱟᱸ ᱵᱤᱨᱳᱫᱷ ᱯᱨᱚᱫᱚᱨᱥᱚᱱ ᱨᱮ ᱱᱚᱰᱮ ᱡᱟᱦᱟᱸ ᱵᱮᱱᱟᱨ ᱥᱟᱢᱟᱝ ᱟᱠᱟᱱᱟ, ᱡᱟᱦᱟᱸ ᱫᱚ ᱯᱟᱦᱟᱲ ᱵᱟᱪᱟᱣ ᱠᱚᱢᱤᱴᱤ, ᱛᱚ ᱱᱚᱣᱟ ᱯᱟᱦᱟᱲ ᱵᱟᱪᱟᱣ ᱠᱚᱢᱤᱴᱤ ᱥᱟᱶᱛᱮ ᱡᱟᱦᱟᱸ ᱛᱤᱱᱟᱹᱜ ᱟᱨᱚ ᱟᱹᱫᱤᱵᱟᱹᱥᱤ ᱥᱟᱱᱛᱟᱲ ᱠᱚᱣᱟᱜ ᱡᱟᱦᱟᱸ ᱛᱤᱱᱟᱹᱜ ᱱᱚᱝᱠᱟᱱ ᱥᱚᱝᱜᱚᱴᱷᱚᱱ ᱢᱮᱱᱟᱜᱼᱟ, ᱜᱟᱛᱮ ᱜᱟᱶᱛᱟ ᱥᱚᱝᱜᱚᱴᱷᱚᱱ ᱠᱚ, ᱟᱨᱚ ᱠᱤ ᱮᱴᱟᱜ ᱥᱚᱝᱜᱚᱴᱷᱚᱱ ᱠᱚ ᱜᱚᱲᱚ ᱟᱠᱟᱣᱟᱫ ᱯᱮᱭᱟ? ᱢᱮᱱᱟᱜ ᱠᱚᱣᱟ ᱢᱤᱫ ᱵᱟᱨᱭᱟ᱾ ᱢᱤᱫ ᱵᱟᱨᱭᱟ ᱡᱩᱫᱤ ᱧᱩᱛᱩᱢ ᱵᱮᱱ ᱞᱟᱹᱭ ᱫᱟᱲᱮᱭᱟᱜ ᱠᱷᱟᱱ ᱵᱮᱥ ᱠᱚᱜᱼᱟ᱾ ᱵᱳᱭᱫᱚᱱᱟᱛᱷ ᱦᱟᱸᱥᱫᱟ ᱦᱮᱱᱟᱜ ᱢᱤᱫᱴᱟᱝ ᱥᱮᱸᱜᱮᱞ ᱯᱟᱨᱜᱟᱱᱟ, ᱫᱤᱥᱚᱢ ᱯᱟᱨᱜᱟᱱᱟ ᱥᱮᱸᱜᱮᱞ ᱚᱵᱷᱤᱡᱟᱱ ᱨᱮ᱾ ᱟᱪᱪᱷᱟ, ᱢᱟᱱᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ᱾ ᱟᱨ ᱡᱟᱦᱟᱸᱭ? ᱟᱨ ᱮᱴᱟᱜ ᱠᱚᱫᱚ ᱛᱮᱦᱮᱧ ᱫᱚ ᱵᱟᱠᱚ ᱥᱮᱴᱮᱨ ᱟᱠᱟᱱ ᱚᱱᱠᱟ ᱞᱮᱠᱟ ᱛᱮᱫᱚ᱾ ᱡᱟᱦᱟᱸᱭ ᱟᱨᱚ ᱢᱮᱱᱟᱜ ᱠᱚ ᱛᱟᱵᱚᱱᱟ ᱥᱳᱥᱟᱞ ᱥᱚᱝᱜᱚᱴᱷᱚᱱ, ᱡᱮᱢᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮ ᱟᱨᱚ ᱟᱠᱷᱤᱞ ᱵᱷᱟᱨᱚᱛᱤᱭᱚ ᱵᱤᱠᱟᱥ ᱯᱚᱨᱤᱥᱚᱫᱽ, ᱱᱚᱝᱠᱟᱱ ᱠᱚ ᱡᱟᱦᱟᱸᱭ ᱥᱚᱝᱜᱚᱴᱷᱚᱱ ᱠᱚ? ᱱᱩᱠᱩ ᱠᱚ ᱦᱮᱱᱟᱜ ᱠᱚᱣᱟ, ᱱᱩᱠᱩ ᱠᱚ ᱦᱮᱱᱟᱜ ᱠᱚᱣᱟ᱾ ᱱᱤᱛᱚᱜ ᱫᱚ ᱵᱟᱹᱱᱩᱜ ᱟᱠᱟᱫ ᱠᱚᱣᱟ᱾ ᱟᱪᱪᱷᱟ, ᱱᱤᱛ ᱫᱚ ᱚᱱᱟ ᱡᱟᱦᱟᱸ ᱱᱤᱛᱚᱜ ᱵᱤᱨᱳᱫᱷ ᱯᱮ ᱯᱨᱚᱫᱚᱨᱥᱚᱱ ᱟᱠᱟᱫ, ᱱᱤᱛ ᱫᱚ ᱩᱱᱠᱩ ᱫᱚ ᱵᱟᱹᱱᱩᱜ ᱠᱚᱣᱟ? ᱱᱤᱛᱚᱜ ᱫᱚ ᱵᱟᱹᱱᱩᱜ ᱠᱚᱣᱟ᱾ ᱞᱟᱦᱟᱛᱮ ᱚᱱᱮ ᱢᱤᱴᱤᱝ ᱠᱚᱞᱮ ᱫᱩᱲᱩᱵ ᱵᱟᱲᱟ ᱞᱮᱱᱟ, ᱚᱱᱟ ᱫᱚᱠᱚ ᱥᱮᱴᱮᱨ ᱟᱠᱟᱱᱟ᱾ ᱦᱮᱸ, ᱮᱵᱚᱝ ᱩᱱᱠᱩ ᱦᱚᱸ ᱟᱥᱥᱟᱥ ᱠᱚ ᱮᱢ ᱠᱟᱜ ᱞᱮᱭᱟ ᱡᱮ ᱱᱚᱣᱟ ᱫᱚᱵᱚᱱ ᱧᱮᱞᱟ᱾ ᱟᱪᱪᱷᱟ, ᱱᱤᱛᱚᱜ ᱡᱩᱫᱤ SC company ᱡᱩᱫᱤ ᱱᱚᱰᱮ ᱠᱷᱚᱱ ᱵᱟᱭ ᱦᱟᱴᱟᱜᱼᱟ, ᱟᱭᱟᱜ ᱠᱟᱹᱢᱤ ᱞᱟᱦᱟ ᱤᱫᱤᱭ ᱜᱮᱭᱟ, ᱦᱮᱸ᱾ ᱟᱯᱮ ᱪᱮᱫ ᱞᱮᱠᱟᱱ ᱯᱚᱫᱚᱠᱷᱮᱯ ᱯᱮ ᱦᱟᱛᱟᱣᱟ? ᱟᱞᱮ ᱫᱚ ᱟᱨᱚ ᱵᱨᱤᱦᱚᱛᱛᱚᱨ ᱟᱱᱫᱳᱞᱚᱱ ᱞᱮ ᱤᱭᱟᱹᱭᱟ, ᱫᱤᱥᱚᱢ ᱨᱮᱱ ᱦᱚᱲ ᱞᱮ ᱡᱟᱱᱟᱣ ᱠᱚᱣᱟ᱾ ᱮᱵᱚᱝ ᱡᱩᱫᱤ SC company ᱱᱚᱰᱮ ᱠᱟᱹᱢᱤ ᱵᱟᱭ ᱦᱟᱴᱟᱣ ᱛᱟᱭᱟ, ᱵᱟᱭ ᱫᱟᱹᱲᱟ ᱠᱳᱢᱯᱟᱱᱤ, ᱠᱟᱹᱢᱤ ᱜᱮᱭᱟᱭ, ᱛᱟᱦᱚᱞᱮ ᱟᱞᱮ ᱚᱸᱰᱮ ᱞᱮ, ᱩᱱᱤᱭᱟᱜ ᱢᱮᱥᱤᱱ ᱞᱟᱦᱟ ᱨᱮᱞᱮ ᱟᱞᱮ ᱫᱩᱲᱩᱵ ᱠᱚᱜᱼᱟ, ᱜᱤᱛᱤᱡ ᱟᱞᱮ᱾ ᱪᱤᱠᱟᱹ ᱠᱟᱛᱮ ᱠᱟᱹᱢᱤᱭᱟ? ᱟᱪᱪᱷᱟ, ᱛᱚ ᱱᱩᱭ ᱡᱟᱦᱟᱸᱭ SC company ᱤᱫᱤ ᱴᱷᱮᱱ, ᱢᱟᱱᱮ ᱩᱱᱤ ᱤᱫᱤ ᱠᱟᱛᱮᱫ ᱟᱯᱮᱭᱟᱜ ᱪᱮᱫ ᱠᱟᱱ ᱛᱟᱯᱮᱭᱟ ᱮᱡᱮᱱᱰᱟ? ᱢᱟᱱᱮ ᱪᱮᱫ ᱢᱮᱢᱮᱱ ᱥᱟᱱᱟᱭᱮᱫ ᱯᱮᱭᱟ ᱱᱚᱣᱟ ᱵᱩᱨᱩ ᱡᱟᱦᱟᱸ ᱢᱟᱪᱟᱱ ᱰᱩᱝᱨᱤ, ᱦᱮᱸ, ᱦᱮᱸ᱾ ᱱᱚᱣᱟ ᱤᱫᱤ ᱠᱟᱛᱮᱫ ᱟᱯᱮ ᱪᱮᱫ ᱯᱮ ᱫᱟᱹᱵᱤᱭᱮᱜᱼᱟ? ᱢᱟᱱᱮ ᱱᱚᱣᱟ ᱵᱩᱨᱩ ᱱᱚᱝᱠᱟ ᱜᱮ ᱛᱟᱦᱮᱱ ᱢᱟ, ᱥᱮ ᱱᱚᱰᱮ ᱡᱟᱦᱟᱸ ᱠᱟᱹᱢᱤ ᱦᱩᱭᱩᱜ ᱠᱟᱱᱟ ᱚᱱᱟ ᱠᱟᱹᱢᱤ ᱨᱮ ᱟᱯᱮ ᱦᱚᱸ ᱥᱨᱚᱢᱤᱠ ᱢᱮᱱᱛᱮ ᱯᱮ ᱠᱷᱟᱴᱟᱜᱼᱟ, ᱪᱮᱫ ᱯᱮ ᱢᱮᱱᱮᱜᱼᱟ? ᱟᱞᱮ ᱫᱚ ᱱᱚᱰᱮ ᱫᱚ ᱥᱨᱚᱢᱤᱠ ᱢᱮᱱᱛᱮ ᱫᱚ ᱵᱟᱞᱮ ᱦᱟᱴᱟᱜᱼᱟ᱾ ᱟᱞᱮᱭᱟᱜ ᱵᱩᱨᱩ ᱱᱚᱝᱠᱟ ᱜᱮ ᱛᱟᱦᱮᱱ ᱢᱟ᱾ ᱟᱞᱮ ᱡᱮᱦᱮᱛᱩ ᱟᱵᱚᱣᱟᱜ ᱵᱩᱨᱩ ᱢᱟᱱᱮ ᱢᱟᱨᱟᱝ ᱵᱩᱨᱩ, ᱛᱟᱦᱚᱞᱮ ᱢᱟᱨᱟᱝ ᱵᱩᱨᱩ ᱢᱟᱱᱮ ᱠᱷᱚᱛᱤ ᱠᱟᱛᱮ ᱫᱚ ᱟᱞᱮ ᱫᱚ ᱠᱟᱹᱢᱤ ᱫᱚ ᱵᱟᱞᱮ ᱦᱟᱛᱟᱣᱟ᱾ ᱟᱪᱪᱷᱟ ᱜᱚᱜᱚ, ᱟᱢᱟᱜ ᱠᱟᱹᱴᱤᱡ ᱩᱯᱨᱩᱢ? ᱤᱧᱟᱹᱜ ᱧᱩᱛᱩᱢ ᱫᱚ ᱥᱟᱛᱢᱩᱱᱤ ᱢᱩᱨᱢᱩ᱾ ᱟᱹᱛᱩ ᱫᱤᱥᱚᱢ ᱫᱚ, ᱟᱹᱛᱩ ᱫᱚ ᱚᱠᱟᱨᱮ ᱛᱟᱢ? ᱫᱷᱚᱱᱟᱰᱰᱤ ᱨᱮ᱾ ᱛᱚ ᱦᱚᱸᱜᱼᱚᱭ ᱡᱟᱦᱟᱸ ᱛᱮᱦᱮᱧ ᱩᱱᱟᱹᱜ ᱜᱟᱱ ᱟᱜᱼᱥᱟᱨ ᱠᱟᱹᱯᱤ, ᱴᱟᱸᱜᱟ ᱛᱟᱲᱣᱟᱨᱤ ᱟᱛᱮ ᱯᱮ ᱥᱚᱦᱚᱨ ᱥᱮᱴᱮᱨ ᱟᱠᱟᱱᱟ, ᱩᱱᱟᱹᱜ ᱜᱟᱱ ᱡᱟᱦᱟᱸ ᱛᱤᱱᱟᱹᱜ ᱯᱟᱦᱟᱲ ᱵᱟᱧᱪᱟᱣ ᱤᱫᱤ ᱠᱟᱛᱮ ᱩᱱᱟᱹᱜ ᱜᱟᱱ ᱟᱯᱮ ᱵᱮᱱᱟᱨ ᱯᱮ ᱥᱟᱢᱟᱝ ᱟᱠᱟᱜᱼᱟ, ᱛᱚ ᱱᱚᱣᱟ ᱨᱮ ᱚᱠᱟ ᱞᱮᱠᱟ ᱥᱚᱢᱚᱥᱥᱟ ᱦᱩᱭᱩᱜ ᱠᱟᱱ ᱛᱟᱯᱮᱭᱟ? ᱮᱥᱤ ᱠᱳᱢᱯᱟᱱᱤ ᱱᱚᱰᱮ ᱵᱟᱹᱭᱥᱟᱹᱣ ᱟᱠᱟᱱ ᱛᱮ ᱪᱮᱫ ᱥᱚᱢᱚᱥᱥᱟ ᱦᱩᱭᱩᱜ ᱠᱟᱱ ᱛᱟᱯᱮ ᱛᱮ ᱱᱚᱣᱟ ᱵᱤᱨᱳᱫᱷ ᱯᱮ ᱯᱨᱚᱫᱚᱨᱥᱚᱱᱮᱜᱼᱟ? ᱪᱮᱫᱟᱜ ᱵᱟᱝ, ᱵᱤᱨ ᱵᱩᱨᱩ ᱦᱚᱸᱜᱼᱚᱭ ᱤᱭᱟᱹᱭ ᱫᱷᱟᱥᱠᱟᱣ ᱮᱫᱟᱭ, ᱟᱨ ᱵᱞᱟᱥᱴᱤᱝ ᱮᱫᱟ ᱠᱚ, ᱚᱲᱟᱜ ᱫᱟᱞᱠᱟᱜ ᱠᱟᱱ ᱛᱟᱞᱮᱭᱟ, ᱜᱤᱫᱽᱨᱟᱹ ᱠᱚᱠᱚ ᱤᱭᱟᱹᱜ ᱠᱟᱱ ᱛᱟᱞᱮᱭᱟ᱾ ᱢᱤᱫ ᱫᱤᱱ ᱢᱟ ᱢᱤᱫᱴᱮᱱ ᱜᱤᱫᱽᱨᱟᱹ ᱥᱩᱨ ᱨᱮ ᱧᱩᱨ ᱮᱱᱟ ᱫᱷᱤᱨᱤ, ᱛᱟᱦᱚᱞᱮ ᱪᱮᱫ ᱚᱵᱚᱥᱛᱟ ᱦᱩᱭᱩᱜᱼᱟ? ᱜᱤᱫᱽᱨᱟᱹ ᱠᱚ ᱜᱚᱡ ᱞᱮᱱ ᱛᱟᱞᱮ ᱠᱷᱟᱱ ᱩᱱᱤ ᱫᱟᱭᱤᱛᱛᱚᱭ ᱦᱟᱛᱟᱣ ᱠᱤ? ᱰᱟᱝᱨᱤ ᱠᱚᱠᱚ ᱛᱟᱦᱮᱱᱟ, ᱚᱠᱟ ᱴᱷᱮᱡ ᱞᱮ ᱜᱩᱯᱤᱭᱟ? ᱟᱨ ᱡᱟᱭᱜᱟ ᱵᱟᱹᱱᱩᱜ ᱛᱟᱞᱮ ᱜᱩᱯᱤ᱾ ᱟᱞᱮ ᱫᱚ ᱱᱚᱣᱟ ᱵᱤᱨ ᱵᱩᱨᱩ ᱨᱮᱜᱮ ᱛᱟᱞᱮ, ᱟᱞᱮ ᱫᱚ ᱰᱟᱝᱨᱤ ᱠᱚᱠᱚ ᱛᱟᱦᱮᱱ ᱛᱟᱞᱮᱭᱟ ᱥᱟᱨᱟᱫᱤᱱ᱾ ᱥᱟᱦᱟᱱ ᱯᱟᱞᱦᱟ ᱛᱟᱞᱮ ᱥᱚᱵ ᱠᱤᱪᱷᱩ ᱜᱮ ᱟᱞᱮ ᱫᱚ ᱱᱚᱰᱮ ᱜᱮ᱾ ᱟᱨ ᱱᱚᱝᱠᱟ ᱠᱟᱛᱮ ᱡᱩᱫᱤ ᱱᱚᱣᱟ ᱦᱚᱸᱭ ᱫᱷᱟᱥᱠᱟᱣᱟ, ᱛᱚᱵᱮ ᱛᱟᱦᱞᱮ ᱟᱞᱮ ᱫᱚ ᱚᱠᱟ ᱨᱮᱞᱮ ᱛᱟᱦᱮᱱᱟ? ᱟᱨ ᱮᱢᱚᱱ ᱠᱤᱪᱷᱩ ᱫᱚ ᱵᱟᱝ ᱥᱟᱺᱜᱤᱧ ᱛᱟᱞᱮ, ᱦᱚᱸᱜᱼᱚᱭ ᱥᱟᱢᱱᱮ ᱴᱷᱮᱡ ᱚᱲᱟᱜ ᱢᱮᱱᱟᱜᱼᱟ, ᱦᱩᱭᱩᱜᱼᱟ 8 ᱠᱤᱞᱳᱢᱤᱴᱟᱨ ᱦᱚᱸ ᱵᱟᱝ ᱦᱩᱭᱩᱜᱼᱟ᱾ ᱛᱟᱦᱞᱮ ᱩᱱᱟᱹᱜ ᱡᱳᱨ ᱡᱮ ᱵᱞᱟᱥᱴᱤᱝᱟ, ᱛᱟᱦᱞᱮ ᱚᱲᱟᱜ ᱠᱚᱫᱚ ᱵᱟᱝ ᱨᱟᱹᱯᱩᱫᱚᱜ ᱛᱟᱞᱮ, ᱯᱟᱲᱟᱜᱚᱜ ᱠᱟᱱ ᱛᱟᱞᱮᱭᱟ, ᱟᱫᱚᱢ ᱠᱚ ᱜᱤᱫᱽᱨᱟᱹ ᱠᱚ ᱵᱚᱛᱚᱨᱚᱜ ᱠᱟᱱ ᱛᱟᱞᱮᱭᱟ᱾ ᱡᱟᱦᱟᱸᱭ ᱮᱥᱤ ᱠᱳᱢᱯᱟᱱᱤ ᱤᱫᱤ ᱠᱟᱛᱮ ᱪᱮᱫ ᱢᱮᱢᱮᱱ ᱥᱟᱱᱟᱭᱮᱫ ᱯᱮᱭᱟ? ᱱᱩᱭ ᱯᱮ ᱞᱟᱜᱟᱭᱮᱭᱟ ᱥᱮ ᱯᱮ ᱪᱮᱫ ᱞᱮᱠᱟᱭᱮᱭᱟ? ᱟᱞᱮ ᱫᱚᱞᱮ ᱞᱟᱜᱟᱭᱮᱭᱟ ᱩᱱᱤ, ᱵᱟᱞᱮ ᱛᱟᱦᱮᱸ ᱦᱚᱪᱚᱣᱟᱭᱟ᱾ ᱡᱩᱫᱤ ᱵᱟᱭ ᱤᱭᱟᱹ, ᱛᱚᱵᱮ ᱛᱟᱦᱞᱮ ᱟᱨᱚ ᱞᱮ ᱰᱟᱠᱟᱣ ᱠᱚᱣᱟ, ᱜᱚᱲᱚ ᱥᱚᱦᱚᱫ ᱞᱮ ᱠᱚᱠᱚᱭᱟ, ᱞᱟᱹᱲᱦᱟᱹᱭᱟᱞᱮ, ᱥᱤᱫᱩ ᱠᱟᱹᱱᱦᱩ ᱛᱟᱹᱠᱤᱱ ᱞᱮᱠᱟᱞᱮ ᱛᱟᱯᱟᱢᱟ᱾ ᱱᱚᱰᱮ ᱫᱚ ᱠᱳᱢᱯᱟᱱᱤ ᱫᱚ ᱵᱟᱞᱮ ᱠᱟᱹᱢᱤ ᱦᱚᱪᱚᱣᱟᱭᱟ᱾ ᱛᱚ ᱡᱟᱭᱦᱳᱠ, ᱟᱸᱡᱚᱢ ᱥᱟᱹᱛ ᱠᱮᱜᱼᱟ ᱵᱚᱱ ᱡᱟᱦᱟᱸ ᱱᱚᱣᱟ ᱯᱟᱦᱟᱲ ᱵᱟᱪᱟᱣ ᱠᱚᱢᱤᱴᱤ ᱢᱮᱱᱫᱚ ᱯᱚᱞᱥᱚᱲᱟ ᱫᱷᱚᱱᱟᱰᱰᱤ, ᱡᱟᱦᱟᱸ ᱱᱚᱣᱟ ᱟᱹᱛᱩ ᱡᱟᱯᱟᱜ ᱠᱟᱱᱟ, ᱵᱩᱨᱩ ᱡᱟᱯᱟᱜ ᱥᱮ ᱱᱚᱣᱟ ᱰᱩᱝᱨᱤ ᱡᱟᱯᱟᱜ ᱨᱮ ᱞᱚᱯᱟᱜ ᱨᱮ ᱡᱟᱦᱟᱸ ᱛᱤᱱᱟᱹᱜ ᱟᱹᱛᱩ ᱠᱚ ᱢᱮᱱᱟᱜᱼᱟ, ᱱᱚᱣᱟ ᱮᱞᱟᱠᱟ ᱨᱮᱱ ᱡᱟᱦᱟᱸ ᱛᱤᱱᱟᱹᱜ ᱥᱟᱱᱛᱟᱲ ᱟᱹᱫᱤᱵᱟᱹᱥᱤ ᱠᱚ ᱥᱚᱦᱚᱨ ᱥᱮᱴᱮᱨ ᱟᱠᱟᱱᱟ, ᱥᱟᱶᱛᱮ ᱵᱚᱱ ᱟᱸᱡᱚᱢ ᱥᱟᱹᱛ ᱠᱮᱜᱼᱟ ᱩᱱᱤᱭᱟᱜ ᱚᱯᱤᱱᱤᱭᱚᱱ ᱪᱮᱫ ᱠᱟᱱ ᱛᱟᱭᱟ᱾ ᱢᱮᱱᱟ ᱠᱚ ᱡᱟᱦᱟᱸ ᱟᱵᱚ ᱟᱹᱫᱤᱵᱟᱹᱥᱤ ᱵᱤᱨ ᱵᱩᱨᱩ ᱠᱚᱫᱚ, ᱵᱤᱨ ᱵᱩᱨᱩ ᱨᱮᱜᱮ ᱡᱟᱦᱟᱸ ᱞᱮᱠᱟ ᱟᱵᱚᱣᱟᱜ ᱥᱟᱹᱜᱟᱹᱭ ᱢᱮᱱᱟᱜ ᱛᱟᱵᱚᱱᱟ ᱥᱮᱫᱟᱭ ᱠᱷᱚᱱᱟᱜ, ᱱᱚᱝᱠᱟ ᱜᱮ ᱡᱮᱢᱚᱱ ᱛᱟᱦᱮᱸ ᱤᱫᱤᱜ ᱢᱟ ᱟᱨ ᱛᱟᱦᱮᱱ ᱢᱟ᱾ ᱛᱚ ᱱᱚᱣᱟ ᱦᱚᱛᱮᱡ ᱛᱮᱜᱮ ᱟᱠᱚ ᱡᱟᱦᱟᱸ ᱫᱟᱹᱵᱤ ᱠᱚ ᱥᱟᱢᱟᱝᱮᱜᱼᱟ ᱡᱮ ᱮᱥᱤ ᱠᱳᱢᱯᱟᱱᱤ ᱱᱚᱰᱮ ᱠᱷᱚᱱ ᱡᱮᱢᱚᱱ ᱦᱟᱴᱟᱜ ᱢᱟ ᱥᱮ ᱫᱩᱨ ᱦᱟᱴᱟᱣ ᱢᱮᱱᱛᱮ ᱟᱠᱚ ᱵᱮᱱᱟᱨ ᱠᱚᱠᱚ ᱥᱟᱢᱟᱝᱮᱜᱼᱟ᱾ ᱛᱚ ᱡᱟᱭᱦᱳᱠ, ᱱᱚᱰᱮ ᱟᱨᱚ ᱟᱭᱢᱟ ᱜᱟᱱ ᱜᱟᱹᱠᱷᱩᱲᱤᱭᱟᱹ ᱠᱚᱵᱚᱱ ᱧᱟᱢ ᱟᱠᱟᱫ ᱠᱚᱣᱟ, ᱠᱟᱹᱴᱤᱡ ᱵᱚᱱ ᱨᱚᱯᱚᱲ ᱧᱚᱜᱚᱜᱼᱟ᱾ ᱟᱪᱪᱷᱟ ᱜᱚᱢᱠᱮ, ᱟᱵᱮᱱᱟᱜ ᱩᱯᱨᱩᱢ? ᱦᱮᱸ, ᱡᱚᱦᱟᱨ ᱜᱮ, ᱟᱹᱞᱤᱧᱟᱜ ᱧᱩᱛᱩᱢ ᱵᱳᱭᱫᱚᱱᱟᱛᱷ ᱦᱟᱸᱥᱫᱟ᱾ ᱟᱨ ᱱᱤᱛ ᱞᱮᱠᱟ ᱫᱚ ᱚᱞ ᱤᱱᱰᱤᱭᱟ ᱢᱟᱹᱡᱷᱤ ᱯᱟᱨᱜᱟᱱᱟ ᱢᱟᱰᱣᱟ ᱥᱮᱸᱜᱮᱞ ᱫᱤᱥᱚᱢ ᱯᱟᱨᱜᱟᱱᱟ ᱦᱤᱥᱟᱹᱵ ᱛᱮᱦᱚᱸ ᱞᱤᱧ ᱠᱟᱹᱢᱤᱭᱮᱫ ᱜᱮᱭᱟ᱾ ᱱᱤᱭᱟᱹ ᱜᱮ ᱟᱹᱞᱤᱧᱟᱜ ᱩᱯᱨᱩᱢ ᱫᱚ᱾ ᱛᱚ ᱡᱟᱭᱦᱳᱠ, ᱜᱚᱢᱠᱮ ᱟᱭᱟᱜ ᱩᱯᱨᱩᱢ ᱞᱟᱹᱭ ᱞᱟᱹᱜᱤᱫ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱞᱤᱧ ᱪᱟᱞᱟᱭᱟ᱾ ᱛᱚ ᱜᱚᱢᱠᱮ, ᱦᱚᱸᱜᱼᱚᱭ ᱡᱟᱦᱟᱸ ᱟᱵᱮᱱ ᱵᱮᱱ ᱞᱟᱹᱭ ᱠᱮᱜᱼᱟ, ᱟᱵᱮᱱᱟᱜ ᱩᱯᱨᱩᱢ ᱢᱮᱱᱫᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱥᱴᱟ ᱥᱮᱱ ᱠᱷᱚᱱ ᱱᱚᱰᱮ ᱵᱮᱱ ᱥᱚᱦᱚᱨ ᱥᱮᱴᱮᱨ ᱟᱠᱟᱱᱟ, ᱛᱚ ᱱᱚᱣᱟ ᱦᱚᱸᱜᱼᱚᱭ ᱡᱟᱦᱟᱸ ᱢᱟᱪᱟᱱ ᱰᱩᱝᱨᱤ ᱵᱟᱧᱪᱟᱣ ᱤᱫᱤ ᱠᱟᱛᱮᱫ ᱟᱵᱮᱱᱟᱜ ᱚᱯᱤᱱᱤᱭᱚᱱ ᱪᱮᱫ ᱞᱮᱠᱟ? ᱛᱚ ᱛᱮᱦᱮᱧ ᱱᱩᱠᱩ ᱯᱟᱦᱟᱲ ᱵᱟᱪᱟᱣ ᱠᱚᱢᱤᱴᱤ ᱪᱟᱞᱟᱣᱮᱱ ᱵᱟᱨᱭᱟ ᱨᱚᱵᱤᱵᱟᱨ ᱢᱟᱱᱮ ᱥᱟᱱᱰᱮ ᱨᱮ ᱱᱚᱰᱮ ᱢᱤᱴᱤᱝ ᱦᱩᱭ ᱞᱮᱱᱟ᱾ ᱱᱩᱠᱩ ᱡᱚᱛᱚ ᱠᱚ ᱠᱷᱚᱡᱽ ᱠᱮᱜᱼᱟ, ᱡᱮᱦᱮᱛᱩ 2015 ᱥᱟᱞ ᱨᱮ ᱱᱚᱣᱟ ᱥᱩᱨ ᱨᱮᱱᱟᱜ ᱨᱟᱝᱜᱚᱱᱤᱜᱚᱲᱟ ᱯᱟᱦᱟᱲᱯᱩᱨ ᱰᱩᱝᱨᱤ, ᱚᱸᱰᱮ ᱠᱟᱹᱢᱤ ᱢᱤᱫᱴᱟᱝ ᱮᱴᱟᱜ RIC company ᱪᱟᱹᱞᱩᱭᱮᱫ ᱛᱟᱦᱮᱸ ᱠᱟᱱᱟ᱾ ᱱᱚᱣᱟ ᱵᱟᱠᱷᱨᱟ ᱛᱮ ᱱᱩᱠᱩ ᱠᱚ ᱟᱱᱫᱳᱞᱚᱱ ᱞᱮᱫᱟ, ᱯᱟᱦᱟᱲ ᱵᱟᱧᱪᱟᱣ ᱠᱚᱢᱤᱴᱤ ᱵᱮᱱᱟᱣ ᱠᱟᱛᱮᱫ ᱱᱚᱵᱟᱱᱱᱚ ᱠᱚ ᱪᱟᱞᱟᱣ ᱞᱮᱱᱟ᱾ ᱱᱚᱵᱟᱱᱱᱚ ᱨᱮ ᱢᱩᱠᱷᱭᱚᱢᱚᱱᱛᱨᱤ ᱥᱚᱨᱟᱥᱚᱨᱤ ᱢᱮᱛᱟᱫ ᱠᱚᱣᱟ ᱡᱮ ᱵᱩᱨᱩ ᱨᱮᱫᱚ ᱠᱟᱹᱢᱤ ᱵᱟᱭ ᱪᱟᱞᱟᱜᱼᱟ᱾ ᱚᱱᱟ ᱞᱮᱠᱟᱛᱮ DM ᱮ ᱦᱮᱡ ᱮᱱᱟ, ᱯᱩᱨᱟᱹ ᱴᱳᱴᱟᱞ ᱠᱟᱹᱢᱤ ᱥᱴᱚᱯ ᱠᱮᱫᱟ, ᱠᱳᱢᱯᱟᱱᱤ ᱫᱟᱹᱲ ᱠᱮᱫᱟ᱾ ᱛᱚ ᱛᱤᱦᱤᱧ ᱚᱱᱠᱟ ᱜᱮ ᱱᱩᱭ ᱠᱳᱢᱯᱟᱱᱤ ᱦᱮᱡ ᱟᱠᱟᱱᱟ, ᱦᱮᱡ ᱠᱟᱛᱮ ᱢᱤᱫᱴᱟᱝ ᱵᱞᱩ ᱯᱨᱤᱱᱴ ᱮ ᱵᱮᱱᱟᱣ ᱠᱟᱫᱟ ᱟᱨ ᱱᱚᱣᱟ ᱵᱩᱨᱩ ᱮᱨᱤᱭᱟ ᱨᱮ ᱢᱮᱱᱫᱟ ᱱᱚᱝᱠᱟ ᱠᱟᱛᱮ ᱤᱧ ᱚᱰᱟᱨ ᱠᱚ ᱮᱢ ᱠᱟᱫᱤᱧᱟ᱾ ᱛᱚ ᱱᱚᱣᱟ ᱫᱮᱠᱷᱟᱣ ᱠᱮᱫᱟ ᱠᱚ, ᱤᱧ ᱦᱚᱸᱛᱚᱧ ᱧᱮᱞ ᱠᱮᱫᱟ, ᱱᱚᱣᱟ ᱫᱚ ᱵᱟᱭ ᱦᱩᱭ ᱫᱟᱲᱮᱭᱟᱜᱼᱟ᱾ ᱛᱤᱦᱤᱧ ᱵᱩᱨᱩ ᱫᱚ ᱱᱚᱰᱮᱱᱟᱜ ᱨᱮᱫᱚ ᱠᱟᱹᱢᱤ ᱦᱩᱭᱩᱜ ᱠᱟᱱᱟ, ᱱᱚᱝᱠᱟ ᱜᱮ ᱟᱡᱳᱫᱤᱭᱟᱹ ᱵᱩᱨᱩ ᱢᱮᱱᱟᱜᱼᱟ, ᱥᱩᱥᱩᱱᱤᱭᱟᱹ ᱵᱩᱨᱩ ᱢᱮᱱᱟᱜᱼᱟ, ᱟᱹᱰᱤᱜᱟᱱ ᱵᱩᱨᱩ ᱧᱮᱞᱚᱜ ᱠᱟᱱᱟ, ᱡᱟᱦᱟᱸ ᱯᱚᱨᱮᱥᱱᱟᱛᱷ ᱵᱩᱨᱩ ᱢᱮᱱᱟᱜᱼᱟ, ᱱᱚᱣᱟ ᱠᱚᱨᱮ ᱫᱚ ᱫᱷᱚᱨᱢᱚᱥᱛᱷᱟᱱ ᱦᱤᱥᱟᱹᱵ ᱛᱮ ᱥᱮ ᱵᱩᱨᱩ ᱨᱮᱫᱚ ᱚᱱᱟ ᱫᱚ ᱠᱟᱹᱢᱤ ᱵᱟᱭ ᱪᱟᱞᱟᱜ ᱠᱟᱱᱟ᱾ ᱢᱮᱱᱠᱷᱟᱱ ᱯᱚᱞᱥᱚᱲᱟ ᱨᱮ ᱪᱮᱫᱟᱜ ᱦᱩᱭᱩᱜᱼᱟ? ᱱᱩᱭ ᱠᱳᱢᱯᱟᱱᱤ ᱛᱚ ᱠᱳᱞᱠᱟᱛᱟ ᱠᱷᱚᱱ ᱦᱮᱡ ᱟᱠᱟᱱᱟ, ᱛᱚ ᱪᱮᱫ ᱫᱚᱨᱠᱟᱨ ᱛᱟᱦᱮᱸ ᱠᱟᱱᱟ? ᱵᱩᱨᱩ ᱨᱮ ᱡᱩᱫᱤ ᱠᱟᱹᱢᱤ ᱦᱩᱭ ᱠᱚᱜ ᱜᱮᱭᱟ, ᱮᱴᱟᱜ ᱴᱷᱮᱱ ᱦᱚᱸᱭ ᱠᱟᱹᱢᱤ ᱫᱟᱲᱮᱭᱟᱜ ᱠᱮᱭᱟ᱾ ᱛᱮᱦᱮᱧ ᱱᱚᱣᱟ ᱵᱩᱨᱩ ᱨᱮ ᱠᱟᱹᱢᱤ ᱦᱩᱭᱩᱜ ᱠᱟᱱᱛᱮ, ᱵᱩᱨᱩ ᱨᱮᱱᱟᱜ ᱫᱟᱜ ᱡᱟᱦᱟᱸ ᱟᱹᱛᱩ ᱠᱟᱛᱮ ᱠᱷᱮᱛ ᱵᱟᱹᱫᱽ ᱨᱮ ᱪᱟᱥ ᱦᱩᱭᱩᱜᱼᱟ, ᱱᱚᱣᱟ ᱞᱟᱹᱜᱤᱫ ᱛᱮ ᱜᱟᱰᱰᱟᱨ ᱨᱮ ᱚᱱᱟ ᱫᱟᱜ ᱪᱟᱞᱟᱜ ᱠᱟᱱᱟ, ᱱᱩᱠᱩᱣᱟᱜ ᱪᱟᱥ ᱵᱚᱱᱫᱚᱜ ᱠᱟᱱᱟ, ᱱᱩᱠᱩ ᱜᱟᱹᱭ ᱰᱟᱹᱝᱨᱤ ᱚᱸᱰᱮ ᱠᱚ ᱟᱹᱛᱤᱧᱮᱫ ᱠᱚ ᱛᱟᱦᱮᱸ ᱠᱟᱱᱟ, ᱱᱚᱣᱟ ᱪᱟᱵᱟᱜᱼᱟ, ᱱᱚᱰᱮᱱᱟᱜ ᱫᱟᱨᱮ ᱥᱟᱦᱟᱱ ᱥᱟᱠᱟᱢ ᱱᱚᱣᱟ ᱪᱟᱵᱟᱜᱼᱟ, ᱯᱨᱟᱠᱨᱤᱛᱤᱠ ᱡᱟᱦᱟᱸ ᱵᱷᱟᱨᱥᱟᱢᱢᱚ ᱱᱚᱰᱮᱱᱟᱜ ᱵᱩᱨᱩ ᱠᱷᱟᱹᱛᱤᱨ ᱛᱮ ᱱᱚᱰᱮ ᱦᱚᱭ ᱡᱟᱹᱲᱤ ᱟᱹᱰᱤ ᱞᱮᱠᱟᱱᱟᱜ ᱱᱚᱝᱠᱟᱱᱟᱜ ᱥᱩᱡᱳᱜᱽ ᱥᱩᱵᱤᱫᱷᱟ ᱱᱚᱣᱟ ᱵᱚᱧᱪᱤᱛᱚᱜ ᱠᱟᱱᱟ᱾ ᱟᱨ ᱟᱹᱫᱤᱵᱟᱹᱥᱤ ᱠᱚᱫᱚ ᱵᱩᱨᱩ ᱢᱟᱱᱮ ᱩᱱᱠᱩᱣᱟᱜ ᱫᱮᱵᱚᱛᱟ ᱠᱟᱱᱟ ᱠᱚ᱾ ᱛᱮᱦᱮᱧ ᱱᱚᱣᱟ ᱪᱟᱵᱟᱜ ᱠᱟᱱᱟ᱾ ᱚᱱᱟ ᱞᱮᱠᱟᱛᱮ ᱤᱧ ᱢᱤᱫᱴᱟᱝ ᱫᱤᱥᱚᱢ ᱥᱩᱥᱟᱹᱨᱤᱭᱟᱹ ᱥᱮ ᱟᱹᱫᱤᱵᱟᱹᱥᱤ ᱦᱤᱥᱟᱹᱵ ᱛᱮ, ᱯᱤᱞᱪᱩ ᱦᱚᱯᱚᱱ ᱦᱤᱥᱟᱹᱵ ᱛᱮ, ᱢᱟᱨᱟᱝ ᱵᱩᱨᱩ ᱨᱮᱱ ᱵᱚᱝᱥᱚᱫᱷᱚᱨ ᱦᱤᱥᱟᱹᱵ ᱛᱮ ᱤᱧ ᱱᱩᱠᱩᱧ ᱜᱚᱲᱚ ᱟᱠᱟᱫ ᱠᱚᱣᱟ᱾ ᱴᱷᱤᱠ ᱜᱮᱭᱟ, ᱵᱩᱨᱩ ᱫᱚ ᱵᱟᱝᱵᱚᱱ ᱛᱟᱲᱟᱣ ᱦᱚᱪᱚᱣᱟᱜᱼᱟ, ᱵᱩᱨᱩ ᱵᱟᱵᱚᱱ ᱨᱟᱹᱯᱩᱫ ᱦᱚᱪᱚᱣᱟᱜᱼᱟ, ᱱᱚᱣᱟ ᱵᱚᱱ ᱵᱟᱧᱪᱟᱣᱟ᱾ ᱚᱱᱟ ᱞᱟᱹᱜᱤᱫ ᱛᱮ ᱤᱧ ᱯᱩᱨᱟᱹ ᱯᱷᱩᱞ ᱥᱟᱯᱳᱨᱴ ᱢᱤᱱᱟᱹᱧ, ᱜᱚᱲᱚ ᱟᱯᱮᱭᱟ᱾ ᱞᱟᱹᱠᱛᱤ ᱦᱩᱭᱩᱜ ᱠᱷᱟᱡ ᱱᱚᱣᱟ ᱨᱮ ᱡᱤᱣᱤ ᱪᱟᱞᱟᱜ ᱟᱨ ᱢᱟᱭᱟᱝ ᱞᱟᱹᱜᱤᱫ, ᱮᱱ ᱨᱮᱦᱚᱸ ᱟᱵᱚ ᱱᱩᱠᱩ ᱵᱚᱸᱜᱟ ᱵᱩᱨᱩ ᱵᱟᱵᱚ ᱫᱷᱚᱝᱥᱚ ᱦᱚᱪᱚᱣᱟᱜᱼᱟ᱾ ᱚᱱᱟ ᱞᱟᱹᱜᱤᱫ ᱛᱮ ᱤᱧ ᱛᱮᱦᱮᱧ ᱠᱚ ᱯᱷᱳᱱ ᱟᱹᱫᱤᱧᱟ ᱡᱮ, "ᱱᱚᱝᱠᱟ ᱜᱚᱢᱠᱮ ᱛᱮᱦᱮᱧ ᱞᱮ ᱪᱟᱞᱟᱜ ᱠᱟᱱᱟ, ᱦᱮᱡ ᱞᱮᱠᱷᱟᱱ ᱵᱷᱟᱹᱜᱤ ᱠᱚᱜᱼᱟ᱾" ᱟᱫᱚ ᱚᱱᱟ ᱞᱮᱠᱟᱛᱮ ᱤᱧ ᱢᱮᱱᱫᱟ ᱯᱩᱨᱟᱹ ᱢᱤᱱᱟᱹᱧᱟ, ᱵᱚᱫᱽᱫᱚᱱᱟᱛᱷ ᱡᱟᱦᱟᱸ ᱛᱤᱱ ᱫᱤᱱ ᱡᱟᱦᱟᱸ ᱛᱤᱱᱟᱹᱜ ᱫᱟᱲᱮ ᱢᱮᱱᱟᱜ ᱛᱟᱭᱟ, ᱱᱤᱥᱪᱚᱭᱤᱧ ᱜᱚᱲᱚ ᱟᱯᱮᱭᱟ᱾ ᱛᱚ ᱚᱱᱟ ᱞᱮᱠᱟᱛᱮ ᱱᱤᱭᱟᱹ ᱜᱮ ᱱᱤᱭᱟᱹ ᱠᱟᱛᱷᱟ᱾ ᱡᱚᱦᱟᱨ᱾ ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟ ᱯᱟᱦᱟᱲ ᱵᱟᱧᱪᱟᱣ ᱡᱟᱦᱟᱸ ᱱᱚᱣᱟ ᱠᱟᱹᱢᱤ ᱠᱚ ᱠᱟᱹᱢᱤ ᱠᱟᱱᱟ, ᱚᱱᱟ ᱥᱟᱶᱛᱮ ᱟᱡ ᱦᱚᱸ ᱡᱚᱯᱲᱟᱣ ᱢᱮᱱᱟᱭᱟ, ᱢᱮᱱᱫᱚ ᱱᱚᱣᱟ ᱢᱟᱪᱟᱱ ᱰᱩᱝᱨᱤ ᱵᱟᱧᱪᱟᱣ ᱞᱟᱹᱜᱤᱫ᱾ ᱛᱤᱥ ᱠᱷᱚᱱ ᱱᱩᱭ ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟ ᱯᱟᱦᱟᱲ ᱵᱟᱧᱪᱟᱣ ᱥᱮ ᱱᱚᱣᱟ ᱢᱟᱪᱟᱱ ᱰᱩᱝᱨᱤ ᱵᱟᱧᱪᱟᱣ ᱠᱟᱹᱢᱤ ᱨᱮ ᱜᱚᱲᱚ ᱢᱮᱱᱟᱭᱟ? ᱱᱚᱣᱟ ᱢᱟᱪᱟᱱ ᱰᱩᱝᱨᱤ ᱵᱟᱧᱪᱟᱣ ᱠᱟᱹᱢᱤ ᱨᱮ ᱱᱤᱭᱟᱹ ᱯᱨᱚᱛᱷᱚᱢ ᱤᱧ ᱠᱚ ᱦᱚᱦᱚ ᱟᱹᱫᱤᱧᱟ ᱪᱟᱞᱟᱣᱮᱱ ᱨᱚᱵᱤᱵᱟᱨ, ᱛᱟᱨ ᱞᱟᱦᱟ ᱨᱚᱵᱤᱵᱟᱨ, ᱢᱟᱱᱮ ᱪᱟᱞᱟᱣᱮᱱ ᱵᱟᱨᱭᱟ ᱨᱚᱵᱤᱵᱟᱨ ᱢᱤᱴᱤᱝ ᱦᱩᱭ ᱞᱮᱱᱟ ᱨᱟᱝᱜᱩᱱᱤᱜᱚᱲᱟ ᱚᱱᱟ ᱵᱩᱨᱩ ᱫᱷᱟᱨᱮ ᱨᱮ᱾ ᱛᱚ ᱚᱸᱰᱮ ᱠᱚ ᱦᱚᱦᱚ ᱫᱤᱧ ᱛᱮ ᱚᱱᱟ ᱠᱷᱚᱡ ᱜᱮ ᱱᱚᱣᱟ ᱥᱤᱫᱽᱫᱷᱟᱱᱛᱚ ᱦᱟᱛᱟᱣ ᱦᱮᱡ ᱟᱠᱟᱱᱟ᱾ ᱚᱱᱟ ᱞᱮᱠᱟᱛᱮ ᱯᱩᱨᱟᱹ ᱱᱩᱠᱩ ᱯᱨᱚᱥᱟᱥᱚᱱᱤᱠ ᱦᱤᱥᱟᱹᱵ ᱛᱮ ᱢᱮᱱ ᱦᱩᱭᱱᱟ, ᱯᱩᱨᱟᱹ BLR notice ᱟᱭ ᱢᱟ, BDO notice ᱟᱭ ᱢᱟ, DM notice ᱟᱭ ᱢᱟ, ᱞᱳᱠᱟᱞ ᱛᱷᱟᱱᱟ ᱥᱟᱶᱛᱮ ᱯᱚᱧᱪᱟᱭᱮᱛ ᱱᱩᱠᱩ ᱠᱚ ᱵᱟᱲᱟᱭ ᱦᱚᱪᱚ ᱠᱚᱢᱟ ᱡᱮ ᱱᱚᱣᱟ ᱫᱚ ᱡᱮᱦᱮᱛᱩ ᱵᱩᱨᱩ ᱞᱟ ᱵᱚᱱᱫᱚ ᱜᱮᱭᱟ, ᱱᱤᱭᱟᱹ ᱵᱩᱨᱩ ᱨᱮ ᱠᱟᱹᱢᱤ ᱪᱟᱞᱟᱜ ᱠᱟᱱᱟ, ᱤᱢᱤᱰᱤᱭᱮᱴ ᱵᱚᱱᱫᱚᱜ ᱢᱟ᱾ ᱟᱨ ᱡᱩᱫᱤ ᱵᱚᱱᱫᱚ ᱵᱟᱝ ᱯᱮ ᱵᱚᱱᱫᱚᱭᱟ, ᱛᱟᱦᱚᱞᱮ ᱟᱞᱮ ᱱᱤᱭᱟᱹ ᱨᱮᱫᱚ ᱮᱠᱥᱮᱱ ᱦᱟᱛᱟᱣ ᱛᱮᱞᱮ ᱵᱟᱫᱽᱫᱷᱚᱜᱼᱟ᱾ ᱟᱫᱚ ᱚᱱᱟ ᱞᱮᱠᱟᱛᱮ ᱱᱤᱭᱟᱹ ᱜᱮ ᱤᱧ ᱥᱚᱢᱚᱨᱛᱷᱚᱱᱤᱧ ᱮᱢᱟᱜ ᱠᱚ ᱛᱟᱦᱮᱸ ᱠᱟᱱᱟ᱾ ᱱᱩᱠᱩ ᱦᱚᱸ ᱟᱥᱥᱟᱥ ᱠᱚ ᱮᱢ ᱞᱮᱜᱼᱟ, ᱜᱚᱢᱠᱮ, ᱟᱯᱮ ᱡᱮᱦᱮᱛᱩ ᱥᱳᱥᱟᱞ ᱥᱚᱝᱜᱚᱴᱷᱚᱱ ᱠᱟᱱᱟ ᱯᱮ, ᱟᱹᱫᱤᱵᱟᱹᱥᱤᱭᱟᱜ ᱵᱷᱟᱹᱞᱟᱹᱭ ᱞᱟᱹᱜᱤᱫ ᱯᱮ ᱠᱟᱹᱢᱤᱭᱮᱫᱟ, ᱟᱯᱮ ᱯᱮ ᱞᱟᱹᱭᱮᱫᱟ ᱡᱚᱞ ᱡᱚᱝᱜᱚᱞ ᱡᱚᱢᱤ ᱨᱮᱱᱟᱜ ᱚᱫᱷᱤᱠᱟᱨ ᱱᱤᱭᱟᱹ ᱵᱟᱵᱚᱱ ᱨᱮᱡ ᱦᱚᱪᱚᱣᱟᱜᱼᱟ, ᱚᱱᱟ ᱞᱮᱠᱟᱛᱮ ᱱᱤᱛᱚᱜ ᱟᱞᱮᱭᱟᱜ ᱵᱩᱨᱩ ᱨᱮᱡᱚᱜ ᱠᱟᱱᱟ, ᱛᱟᱦᱚᱞᱮ ᱱᱤᱥᱪᱚᱭ ᱪᱚᱞᱚ ᱜᱚᱲᱚ ᱟᱞᱮ ᱯᱮ᱾ ᱚᱱᱟᱧ ᱢᱮᱱᱫᱟ, ᱱᱤᱥᱪᱚᱭ ᱟᱞᱮ ᱡᱚᱠᱷᱚᱱ ᱱᱚᱣᱟ ᱞᱮ ᱠᱟᱹᱢᱤ ᱠᱟᱱᱟ, 100% ᱞᱮ ᱜᱚᱲᱚᱜᱼᱟ᱾ ᱚᱱᱟ ᱵᱟᱨᱭᱟ ᱨᱚᱵᱤᱵᱟᱨ ᱠᱚ ᱦᱚᱦᱚᱣᱟᱫᱤᱧ ᱛᱟᱦᱮᱸ ᱠᱟᱱᱟ, ᱚᱱᱟ ᱞᱟᱹᱜᱤᱫ ᱤᱧ ᱴᱷᱮᱡ ᱤᱧ ᱪᱟᱞᱟᱣ ᱞᱮᱱ ᱜᱮᱭᱟ ᱠᱚ, ᱢᱮᱱᱫᱟ, ᱟᱢ ᱫᱤᱥ ᱦᱩᱫᱤᱥ ᱮᱢ ᱮᱢᱟ ᱞᱮᱭᱟ, ᱟᱯᱮ ᱞᱮᱠᱟᱱ ᱜᱚᱢᱠᱮ ᱠᱚ ᱟᱞᱮᱭᱟᱜ ᱞᱟᱹᱠᱛᱤ ᱢᱮᱱᱟᱜᱼᱟ, ᱱᱚᱣᱟ ᱫᱤᱥᱚᱢ ᱨᱮᱱᱟᱜ, ᱥᱚᱢᱟᱡᱽ ᱨᱮᱱᱟᱜ, ᱱᱤᱭᱟᱹ ᱟᱵᱚ ᱵᱚᱱ ᱵᱩᱨᱩ ᱵᱟᱧᱪᱟᱣᱟ, ᱚᱱᱟ ᱞᱟᱹᱜᱤᱫ ᱛᱮ ᱤᱧ ᱦᱚᱸ ᱫᱚᱨᱚᱫ ᱫᱩᱞᱟᱹᱲ ᱟᱨ ᱜᱚᱨᱚᱡᱽ ᱛᱮ ᱟᱹᱫᱤᱵᱟᱹᱥᱤ ᱠᱷᱟᱹᱛᱤᱨᱤᱧ ᱦᱮᱡ ᱟᱠᱟᱱᱟ᱾ ᱡᱮ ᱦᱚᱸᱜᱼᱚᱭ ᱡᱟᱦᱟᱸ ᱛᱤᱱᱟᱹᱜ ᱱᱚᱰᱮᱱᱟᱜ ᱵᱤᱨᱳᱫᱷ ᱯᱮ ᱯᱨᱚᱫᱚᱨᱥᱚᱱᱮᱜᱼᱟ ᱥᱚᱝᱜᱚᱴᱷᱚᱱ ᱯᱟᱦᱴᱟ ᱥᱮᱱ ᱠᱷᱚᱱ ᱥᱮ ᱱᱚᱣᱟ ᱞᱳᱠᱟᱞ ᱮᱨᱤᱭᱟ ᱨᱮᱱ ᱟᱹᱫᱤᱵᱟᱹᱥᱤ ᱠᱚ, ᱛᱚ ᱢᱮᱱᱠᱷᱟᱱ ᱯᱨᱚᱥᱟᱥᱚᱱ ᱯᱟᱦᱴᱟ ᱥᱮᱱ ᱠᱷᱚᱱᱟᱜ ᱛᱤᱱᱟᱹᱜ ᱜᱟᱱ ᱠᱟᱹᱢᱤ ᱞᱟᱦᱟ ᱟᱠᱟᱱᱟ ᱟᱨ ᱚᱸᱰᱮ ᱯᱨᱚᱥᱟᱥᱚᱱ ᱠᱚ ᱥᱮᱴᱮᱨ ᱞᱮᱱᱟ ᱥᱮ ᱵᱟᱝ? ᱟᱨ ᱡᱩᱫᱤ ᱠᱚ ᱥᱮᱴᱮᱨ ᱞᱮᱱᱠᱷᱟᱱ ᱪᱮᱫ ᱫᱤᱥ ᱦᱩᱫᱤᱥ ᱠᱚ ᱮᱢ ᱮᱱᱟ ᱚᱱᱠᱟᱱᱟᱜ? ᱛᱚ ᱛᱮᱦᱮᱧ ᱩᱱᱠᱩ ᱫᱚ ᱢᱟᱲᱟᱝ ᱡᱟᱦᱟᱸ ᱮᱯᱞᱤᱠᱮᱥᱚᱱ ᱮᱢ ᱦᱩᱭ ᱞᱮᱱᱟ, ᱩᱱᱠᱩ ᱫᱚ ᱠᱳᱱᱳ ᱦᱮᱞᱫᱳᱞ ᱵᱟᱭ ᱛᱟᱦᱮᱸ ᱠᱟᱱᱟ᱾ ᱛᱮᱦᱮᱧ ᱡᱚᱵ ᱛᱚ ᱯᱷᱤᱞᱰ ᱨᱮᱞᱮ ᱦᱮᱡ ᱮᱱᱟ, ᱦᱮᱡ ᱠᱟᱛᱮ ᱟᱱᱫᱳᱞᱚᱱ ᱦᱩᱭᱱᱟ, ᱩᱱᱠᱩᱣᱟᱜ JCB, ᱩᱱᱠᱩᱣᱟᱜ ᱰᱟᱢᱯᱟᱨ, ᱡᱮᱛᱮ ᱩᱱᱠᱩᱣᱟᱜ ᱡᱟᱦᱟᱸ ᱵᱳᱨᱤᱝ ᱢᱮᱥᱤᱱ, ᱱᱚᱣᱟ ᱠᱚ ᱛᱟᱦᱮᱸ ᱠᱟᱱᱟ᱾ ᱛᱚ ᱱᱚᱣᱟ ᱠᱚ ᱡᱚᱠᱷᱚᱱ ᱩᱱᱠᱩ ᱞᱮ ᱢᱮᱛᱟᱫ ᱠᱚᱣᱟ ᱤᱢᱤᱰᱤᱭᱮᱴ ᱚᱪᱚᱜ ᱯᱮ, ᱟᱨ ᱵᱟᱠᱷᱟᱱ ᱴᱷᱤᱠ ᱵᱟᱭ ᱦᱩᱭᱩᱜ ᱠᱟᱱᱟ, ᱩᱱᱠᱩ ᱡᱚᱠᱷᱚᱱ ᱵᱟᱹᱭ ᱵᱟᱹᱭ ᱛᱮᱠᱚ ᱚᱪᱚᱜ ᱮᱫᱟ, ᱱᱚᱣᱟ ᱟᱱᱫᱳᱞᱚᱱ ᱡᱚᱠᱷᱚᱱ ᱠᱚ ᱧᱮᱞ ᱮᱫᱟ ᱟᱹᱰᱤ ᱵᱨᱤᱦᱚᱛᱛᱚᱨ ᱦᱩᱭ ᱫᱟᱲᱮᱭᱟᱜᱼᱟ, ᱱᱚᱣᱟ ᱨᱮ ᱟᱹᱰᱤ ᱠᱤᱪᱷᱩ ᱦᱩᱭ ᱫᱟᱲᱮᱭᱟᱜᱼᱟ ᱱᱚᱝᱠᱟᱱᱟᱜ, ᱛᱚ ᱩᱱ ᱡᱚᱠᱷᱚᱱ ᱠᱟᱥᱤᱯᱩᱨ ᱛᱷᱟᱱᱟ ᱨᱮᱱ ᱯᱩᱞᱤᱥ ᱠᱚ ᱦᱮᱡ ᱮᱱᱟ, ᱢᱮᱱ ᱫᱟᱠᱚ ᱴᱷᱤᱠ ᱜᱮᱭᱟ, ᱟᱞᱮ ᱞᱮ ᱧᱮᱞ ᱠᱮᱫᱟ ᱡᱮ ᱱᱚᱣᱟ ᱫᱚ ᱯᱩᱨᱟᱹ ᱵᱩᱨᱩ ᱨᱮᱜᱮ ᱠᱟᱹᱢᱤ ᱦᱩᱭᱩᱜ ᱠᱟᱱᱟ, ᱛᱚ ᱟᱯᱮᱭᱟᱜ ᱵᱚᱠᱛᱚᱵᱵᱚ ᱪᱮᱫ ᱠᱟᱱᱟ? ᱟᱞᱮᱭᱟᱜ ᱵᱚᱠᱛᱚᱵᱵᱚ ᱫᱚ ᱡᱮ ᱵᱩᱨᱩ ᱨᱮ ᱠᱟᱹᱢᱤ ᱵᱟᱭ ᱪᱟᱹᱞᱩᱜᱼᱟ, ᱵᱩᱨᱩ ᱨᱮ ᱠᱷᱟᱫᱟᱱ ᱵᱟᱝ ᱪᱟᱞᱟᱜᱼᱟ᱾ ᱱᱤᱭᱟᱹ ᱜᱮ ᱦᱩᱭᱩᱜ ᱠᱟᱱᱟ ᱯᱚᱨᱤᱥᱠᱟᱨ ᱠᱟᱛᱷᱟ᱾ ᱡᱮᱦᱮᱛᱩ ᱱᱚᱵᱟᱱᱱᱚ ᱨᱮ ᱢᱩᱠᱷᱭᱚᱢᱚᱱᱛᱨᱤ ᱱᱚᱣᱟ ᱞᱟᱹᱭ ᱠᱟᱛᱮ ᱵᱩᱨᱩ ᱨᱮ ᱠᱟᱹᱢᱤ ᱵᱚᱱᱫᱚ ᱟᱠᱟᱱᱟ, DM ᱦᱮᱡ ᱠᱟᱛᱮ ᱥᱚᱨᱡᱚᱢᱤ ᱛᱚᱫᱚᱱᱛᱚ ᱠᱟᱛᱮ ᱧᱮᱞ ᱠᱮᱫᱟ ᱡᱮ ᱱᱚᱣᱟ ᱨᱮ ᱚᱠᱚᱭ ᱞᱟ ᱠᱮᱫᱟ, ᱚᱠᱚᱭᱟᱜ ᱯᱟᱨᱢᱤᱥᱚᱱ ᱛᱮ ᱞᱟ ᱠᱮᱫᱟ᱾ ᱛᱚ ᱱᱤᱭᱟᱹ ᱞᱮ ᱧᱮᱞ ᱠᱮᱫᱟ ᱱᱩᱭ ᱠᱳᱢᱯᱟᱱᱤ ᱦᱮᱡ ᱟᱠᱟᱱᱟ, ᱠᱳᱢᱯᱟᱱᱤ ᱦᱮᱡ ᱠᱟᱛᱮ ᱚᱠᱚᱭ ᱣᱟᱨᱠ ᱚᱰᱟᱨ ᱮ ᱮᱢ ᱟᱠᱟᱫᱮᱭᱟ, ᱱᱚᱰᱮ ᱵᱳᱨᱰ ᱴᱟᱸᱜᱟᱣ ᱫᱚᱨᱠᱟᱨ, ᱵᱳᱨᱰ ᱵᱟᱭ ᱴᱟᱸᱜᱟᱣ ᱟᱠᱟᱫᱟ, ᱞᱳᱠᱟᱞ ᱦᱚᱲ ᱵᱟᱭ ᱵᱟᱲᱟᱭ ᱦᱚᱪᱚ ᱟᱠᱟᱫ ᱠᱚᱣᱟ, ᱞᱳᱠᱟᱞ ᱨᱮᱱ ᱯᱚᱧᱪᱟᱭᱮᱛ, ᱵᱞᱚᱠ ᱱᱩᱠᱩ ᱵᱟᱠᱚ ᱦᱮᱡ ᱞᱮᱱᱟ, ᱩᱱᱤᱭᱟᱜ ᱥᱤᱢᱟᱹᱱᱟ ᱵᱟᱭ ᱵᱮᱱᱟᱣ ᱞᱮᱱᱟ᱾ ᱛᱚ ᱚᱱᱠᱟ ᱠᱟᱛᱮ ᱱᱤᱭᱟᱹ ᱫᱚ ᱦᱩᱭᱩᱜ ᱠᱟᱱᱟ ᱵᱟᱭ ᱯᱷᱳᱨᱥᱞᱤ ᱧᱤᱫᱟᱹ ᱦᱮᱡ ᱠᱟᱛᱮ ᱱᱚᱝᱠᱟ ᱠᱟᱹᱢᱤ ᱮᱦᱚᱵ ᱠᱟᱫᱟ, ᱱᱚᱣᱟ ᱯᱩᱨᱟᱹ ᱤᱞᱤᱜᱮᱞ ᱠᱟᱱᱟ᱾ ᱟᱫᱚ ᱚᱱᱟ ᱦᱚᱛᱮᱡ ᱛᱮᱜᱮ ᱯᱨᱚᱥᱟᱥᱚᱱ ᱠᱚ ᱦᱮᱡ ᱞᱮᱱᱟ, ᱵᱟᱲᱟᱭ ᱦᱚᱪᱚ ᱦᱩᱭᱱᱟ ᱡᱮ ᱱᱚᱰᱮ ᱚᱠᱚᱭ ᱠᱳᱢᱯᱟᱱᱤ ᱠᱟᱹᱢᱤ ᱦᱚᱪᱚᱭᱟ, ᱪᱮᱫ ᱟᱫᱷᱟᱨ ᱛᱮ ᱠᱟᱹᱢᱤ ᱦᱚᱪᱚᱭᱮᱫᱟ, ᱚᱠᱚᱭ ᱚᱰᱟᱨ ᱮ ᱮᱢ ᱠᱟᱫᱮᱭᱟ, ᱪᱮᱫ ᱦᱚᱸ ᱵᱟᱹᱱᱩᱜᱼᱟ᱾ ᱱᱚᱜᱼᱚ ᱱᱚᱝᱠᱟ ᱛᱮ ᱯᱩᱨᱟᱹ ᱵᱩᱨᱩ ᱨᱮᱭ ᱠᱟᱹᱢᱤᱭᱮᱫᱟ᱾ ᱱᱚᱣᱟ ᱛᱚ ᱤᱞᱤᱜᱮᱞ ᱠᱟᱱᱟ, ᱱᱤᱭᱟᱹ ᱤᱢᱤᱰᱤᱭᱮᱴ ᱵᱚᱱᱫᱚᱜ ᱢᱟ᱾ ᱟᱨ ᱡᱩᱫᱤ ᱵᱟᱝ ᱵᱚᱱᱫᱚᱜᱼᱟ, ᱚᱱᱟ ᱞᱟᱹᱜᱤᱫ ᱯᱨᱚᱥᱟᱥᱚᱱ ᱟᱯᱮ ᱫᱟᱹᱭᱤ ᱯᱮ ᱛᱟᱦᱮᱱᱟ᱾ ᱛᱚ ᱩᱱᱤ ᱞᱟᱹᱭ ᱠᱮᱫᱟ ᱡᱮ ᱴᱷᱤᱠ ᱜᱮᱭᱟ, ᱩᱱᱠᱩ ᱨᱮᱱ ᱡᱟᱦᱟᱸᱭ ᱱᱤᱛᱚᱜ ᱱᱚᱰᱮ ᱨᱮᱱᱟᱜ ᱪᱟᱨᱡᱽ ᱨᱮ ᱤᱱᱪᱟᱨᱡᱽ ᱢᱮᱱᱟᱭᱟ, ᱩᱡᱡᱚᱞ ᱵᱟᱹᱵᱩ, ᱩᱱᱤ ᱯᱷᱳᱱ ᱟᱫᱮᱭᱟ, ᱩᱱᱤ ᱢᱮᱛᱟ ᱫᱮᱭᱟ, "ᱩᱡᱡᱚᱞ ᱵᱟᱹᱵᱩ, ᱮᱨᱚᱠᱚᱢ ᱵᱮᱯᱟᱨ, ᱟᱢᱟᱫᱮᱨ ᱮᱠᱷᱟᱱᱮ ᱞᱳᱠᱟᱞ ᱞᱤᱰᱟর ᱵᱳᱫᱚᱱᱟᱛᱷ ᱦᱟᱸᱥᱫᱟ ᱟᱪᱷᱮᱱ, ওনার সাথে গল্প করুন। হ্যাঁ, এখানে যতক্ষণ না পর্যন্ত মিউচুয়াল হয়, কোনো কাজ চলবে না, কাজ স্টপ।" তো বদনা বাবু, এখানে কোনো কাজ আর চলবে না, আমরা একটা দিন ধার্য করব এক সপ্তাহের মধ্যে, তার মধ্যে কিছু ফয়সলা না হওয়ার আগে কোনো কাজ এখানে চলবে না। তাহলে আলে ᱦᱚᱸᱞᱮ ᱢᱮᱱᱫᱟ, "ঠিক আছে, আপনি ফয়সলা করুন, আমাদের একটাই ফয়সলা যে পাহাড় এবং প্রকৃতি নষ্ট করা যাবে না।" তো ᱱᱚᱣᱟ ᱜᱮᱞᱮ ᱞᱟᱹᱭ ᱟᱫᱮᱭᱟ, ᱫᱟᱫᱟ ঠিক আছে, যা হবে বসে হবে, শান্তিপূর্ণভাবে হবে, আপনারা আর কিছু বিশেষ কিছু যাতে ঝুট ঝামেলা না হয়, ᱦᱮᱸ᱾ ᱛᱚ ᱩᱱᱤ ᱴᱷᱤᱠ ᱟᱪᱷᱮ, ᱱᱤᱭᱟᱹ ᱟᱥᱥᱟᱥ ᱵᱤᱥᱥᱟᱥ ᱮ ᱮᱢ ᱮᱱᱟ᱾ ᱛᱚ ᱚᱱᱟ ᱞᱮᱠᱟᱛᱮ ᱟᱞᱮ ᱦᱚᱸᱞᱮ ᱢᱮᱱ ᱠᱮᱫᱟ ᱯᱩᱨᱟᱹ ᱠᱟᱹᱢᱤ ᱟᱞᱚ ᱪᱟᱞᱟᱜ ᱢᱟ, ᱠᱟᱹᱢᱤ ᱡᱩᱫᱤ ᱪᱟᱞᱟᱜᱼᱟ ᱠᱤᱱᱛᱩ ᱯᱚᱨᱤᱥᱛᱷᱤᱛᱤ ᱠᱷᱟᱨᱟᱯᱚᱜᱼᱟ᱾ ᱟᱨ ᱚᱱᱟ ᱞᱟᱹᱜᱤᱫ ᱫᱚ ᱠᱳᱢᱯᱟᱱᱤ ᱫᱟᱹᱭᱤ ᱛᱟᱦᱮᱱᱟ, ᱠᱳᱢᱯᱟᱱᱤ ᱨᱮᱱ ᱪᱟᱢᱪᱟ ᱵᱮᱞᱪᱟ ᱡᱟᱦᱟᱸᱭ ᱠᱚᱜᱮ ᱩᱱᱠᱩ ᱚᱯᱟᱨᱮᱴᱟᱨ ᱱᱩᱠᱩ ᱠᱚ ᱫᱟᱹᱭᱤ ᱠᱚ ᱛᱟᱦᱮᱱᱟ, ᱟᱨ ᱱᱚᱣᱟ ᱞᱳᱠᱟᱞ ᱨᱮᱱ ᱡᱟᱦᱟᱸ ᱛᱤᱱᱟᱹᱜ ᱩᱱᱠᱩ ᱜᱚᱲᱚ ᱠᱚ ᱮᱢ ᱠᱟᱜ ᱠᱚᱣᱟ ᱱᱩᱠᱩ ᱫᱟᱹᱭᱤ ᱠᱚ ᱛᱟᱦᱮᱱᱟ᱾ ᱛᱚ ᱟᱞᱮᱭᱟᱜ ᱢᱩᱪᱟᱹᱫ ᱠᱟᱛᱷᱟ ᱢᱤᱫᱴᱟᱝ ᱜᱮ, ᱡᱟ ᱦᱩᱭᱩᱜᱼᱟ ᱢᱤᱫᱴᱟᱝ ᱯᱷᱚᱭᱥᱟᱞᱟ ᱢᱤᱫᱴᱟᱝ ᱥᱟᱱᱛᱤᱯᱩᱨᱱᱚ ᱵᱷᱟᱵᱽᱛᱮ ᱦᱩᱭ ᱦᱚᱪᱚ, ᱡᱮ ᱯᱟᱦᱟᱲ ᱵᱚᱱᱫᱚ ᱠᱟᱱᱟ ᱛᱚ ᱯᱟᱦᱟᱲ ᱵᱚᱱᱫᱚ ᱜᱮ ᱛᱟᱦᱮᱱᱟ, ᱠᱟᱨᱚᱱ ᱯᱟᱦᱟᱲ ᱟᱨ ᱯᱨᱚᱠᱨᱤᱛᱤ ᱱᱤᱭᱟᱹ ᱱᱚᱥᱴᱚ ᱵᱟᱭ ᱜᱟᱱᱚᱜᱼᱟ᱾ ᱛᱚ ᱱᱤᱭᱟᱹ ᱞᱟᱹᱜᱤᱫ ᱛᱮ ᱱᱩᱭ ᱵᱳᱫᱽᱫᱚᱱᱟᱛᱷ ᱦᱟᱸᱥᱫᱟ ᱥᱟᱶᱛᱮ ᱟᱹᱫᱤᱵᱟᱹᱥᱤ ᱥᱮᱸᱜᱮᱞ ᱚᱵᱷᱤᱡᱟᱱ ᱱᱩᱠᱩ ᱢᱮᱱᱟᱜ ᱠᱚᱣᱟ, ᱥᱟᱞᱠᱷᱟᱱ ᱢᱩᱨᱢᱩ ᱢᱮᱱᱟᱭᱟ, ᱱᱚᱣᱟ ᱞᱟᱹᱜᱤᱫ ᱩᱱᱤ ᱦᱚᱸᱭ ᱞᱟᱹᱭ ᱠᱟᱫᱟ ᱡᱮ ᱯᱩᱨᱟᱹ ᱜᱚᱲᱚᱜ ᱯᱮ, ᱱᱚᱣᱟ ᱫᱚ ᱜᱚᱲᱚ ᱫᱚᱨᱠᱟᱨ ᱠᱟᱱᱟ, ᱟᱨ ᱱᱚᱣᱟ ᱟᱵᱚᱣᱟᱜ ᱵᱚᱸᱜᱟ ᱛᱷᱟᱱ, ᱟᱵᱚᱣᱟᱜ ᱵᱚᱸᱜᱟ ᱵᱩᱨᱩ ᱵᱚᱱ ᱨᱚᱯᱷᱟᱭ ᱜᱮᱭᱟ᱾ ᱦᱚᱸᱜᱼᱚᱭ ᱡᱟᱦᱟᱸ ᱵᱩᱨᱩ ᱫᱷᱟᱥᱱᱟ ᱵᱚᱱ ᱧᱮᱞᱮᱜᱼᱟ, ᱱᱚᱣᱟ ᱵᱩᱨᱩ ᱨᱮᱱᱟᱜ ᱜᱮ ᱟᱹᱰᱤ ᱩᱛᱟᱹᱨ ᱡᱟᱦᱟᱸ ᱟᱵᱚᱣᱟᱜ ᱥᱚᱢᱯᱚᱫ ᱢᱮᱱᱟᱜᱼᱟ, ᱢᱮᱱᱫᱚ ᱠᱟᱴ ᱠᱷᱚᱱ ᱮᱦᱚᱵ ᱠᱟᱛᱮᱫ, ᱡᱟᱦᱟᱱᱟᱜ ᱡᱚ ᱵᱤᱞᱤ ᱠᱷᱚᱱ ᱮᱦᱚᱵ ᱠᱟᱛᱮᱫ, ᱫᱷᱤᱨᱤ ᱠᱷᱚᱱ ᱮᱦᱚᱵ ᱠᱟᱛᱮᱫ, ᱥᱟᱱᱟᱢᱟᱜ ᱱᱚᱰᱮᱱᱟᱜ ᱟᱵᱚ ᱠᱚ ᱥᱤᱵᱚᱲ ᱤᱫᱤᱭᱮᱫ ᱛᱟᱵᱚᱱᱟ᱾ ᱛᱚ ᱚᱱᱟ ᱵᱟᱠᱷᱨᱟ ᱟᱵᱚᱣᱟᱜ ᱡᱟᱦᱟᱸ ᱞᱮᱠᱟ ᱥᱟᱹᱜᱟᱹᱭ ᱢᱮᱱᱟᱜ ᱛᱟᱵᱚᱱᱟ ᱵᱤᱨ ᱵᱩᱨᱩ ᱛᱟᱞᱟᱨᱮ, ᱟᱵᱚ ᱡᱟᱦᱟᱸ ᱞᱮᱠᱟ ᱵᱤᱨ ᱵᱩᱨᱩ ᱨᱮ ᱟᱵᱚᱣᱟᱜ ᱵᱚᱸᱜᱟ ᱵᱩᱨᱩ ᱢᱮᱱᱟᱜᱼᱟ, ᱟᱵᱚᱣᱟᱜ ᱡᱟᱦᱮᱨ ᱜᱟᱲ ᱢᱮᱱᱟᱜᱼᱟ, ᱱᱚᱣᱟ ᱠᱚ ᱟᱵᱚᱣᱟᱜ ᱢᱟᱞᱚᱴ ᱤᱫᱤᱜ ᱠᱟᱱᱟ ᱵᱟᱹᱭ ᱵᱟᱹᱭ ᱛᱮ᱾ ᱛᱚ ᱱᱚᱣᱟ ᱵᱩᱨᱩ ᱨᱮᱱᱟᱜ ᱞᱤᱸᱡᱤ ᱫᱟᱜ ᱛᱮ ᱡᱟᱦᱟᱸ ᱞᱮᱠᱟ ᱟᱛᱳ ᱴᱚᱞᱟ ᱯᱟᱲᱟ ᱠᱚᱨᱮᱱᱟᱜ ᱡᱟᱦᱟᱸ ᱛᱤᱱᱟᱹᱜ ᱠᱷᱮᱛ ᱵᱟᱹᱫᱽ ᱠᱚ ᱯᱮᱨᱮᱡᱚᱜ ᱠᱟᱱ ᱛᱟᱦᱮᱸ ᱠᱟᱱᱟ, ᱱᱚᱣᱟ ᱡᱩᱫᱤ ᱵᱩᱨᱩ ᱠᱚ ᱢᱟᱞᱚᱴᱟ, ᱛᱚ ᱢᱮᱱᱠᱷᱟᱱ ᱚᱱᱠᱟ ᱦᱚᱸ ᱪᱟᱥ ᱟᱵᱟᱫ ᱵᱟᱝ ᱦᱩᱭᱩᱜᱼᱟ ᱢᱮᱱᱛᱮ ᱱᱚᱰᱮᱱ ᱠᱚ ᱟᱹᱫᱤᱵᱟᱹᱥᱤ ᱠᱚ ᱵᱟᱲᱟᱭ ᱦᱚᱪᱚᱭᱮᱫᱼᱟ᱾ ᱢᱟᱨᱟᱝ ᱵᱩᱨᱩ ᱡᱤᱛᱠᱟᱹᱨ! ᱡᱤᱛᱠᱟᱹᱨ, ᱡᱤᱛᱠᱟᱹᱨ! ᱡᱟᱦᱮᱨ ᱟᱭᱳ ᱡᱤᱛᱠᱟᱹᱨ! ᱡᱤᱛᱠᱟᱹᱨ, ᱡᱤᱛᱠᱟᱹᱨ! ᱫᱩᱱᱤᱭᱟᱨ ᱟᱹᱫᱤᱵᱟᱹᱥᱤ ᱮᱠ ᱦᱚ! ᱯᱚᱞᱥᱚᱲᱟ ᱢᱟᱪᱟᱱ ᱰᱩᱝᱨᱤ ᱛᱮ ᱠᱟᱡᱽ ᱵᱚᱱᱫᱚ ᱠᱚᱨᱛᱮ ᱦᱚᱵᱮ᱾ ᱠᱚᱨᱛᱮ ᱦᱚᱵᱮ, ᱠᱚᱨᱛᱮ ᱦᱚᱵᱮ᱾ ᱯᱟᱦᱟᱲ ᱵᱟᱪᱟᱣ ᱠᱚᱢᱤᱴᱤ ᱡᱤᱱᱫᱟᱵᱟᱫ᱾ ᱯᱚᱞᱥᱚᱲᱟ ᱢᱟᱪᱟᱱ ᱰᱩᱝᱨᱤ ᱫᱷᱚᱝᱥᱚᱠᱟᱨᱤ ᱮᱥᱤ ᱠᱳᱢᱯᱟᱱᱤ ᱢᱩᱨᱫᱟᱵᱟᱫ᱾ ᱯᱚᱞᱥᱚᱲᱟ ᱢᱟᱪᱟᱱ ᱰᱩᱝᱨᱤᱛᱮ ᱮᱥᱤ ᱠᱳᱢᱯᱟᱱᱤর কাজ বন্ধ করছি, করব। ᱯᱚᱞᱥᱚᱲᱟ ᱢᱟᱪᱟᱱ ᱰᱩᱝᱨᱤ ধ্বংসকারী AC company go back. ᱟᱫᱚ ᱵᱟᱵᱚᱱ ᱵᱟᱛᱟᱣᱟ, ᱟᱫᱚ ᱵᱟᱵᱚᱱ ᱵᱟᱛᱟᱣᱟ᱾ ᱵᱤᱨ ᱵᱩᱨᱩ ᱫᱚ ᱚᱠᱚᱭᱟᱜ? ᱵᱤᱨ ᱵᱩᱨᱩ ᱫᱚ ᱚᱠᱚᱭᱟᱜ? ᱡᱟᱦᱮᱨ ᱵᱚᱸᱜᱟ ᱟᱹᱫᱤᱵᱟᱹᱥᱤ ᱠᱚ, ᱡᱟᱦᱮᱨ ᱵᱚᱸᱜᱟ ᱟᱹᱫᱤᱵᱟᱹᱥᱤ ᱠᱚ, ᱵᱤᱨ ᱵᱩᱨᱩ ᱨᱚᱯᱷᱟᱭ ᱞᱟᱹᱜᱤᱫ ᱫᱤᱥᱚᱢ ᱫᱤᱥᱚᱢ ᱢᱟᱹᱡᱷᱤ ᱯᱟᱨᱜᱟᱱᱟ ᱠᱚ ᱢᱤᱫᱚᱜ ᱯᱮ᱾ ᱵᱤᱨ ᱵᱩᱨᱩ ᱵᱟᱧᱪᱟᱣ ᱞᱟᱹᱜᱤᱫ ᱫᱤᱥᱚᱢ ᱫᱤᱥᱚᱢ ᱟᱹᱫᱤᱵᱟᱹᱥᱤ ᱠᱚ ᱢᱤᱫᱚᱜ ᱯᱮ᱾ ᱡᱟᱹᱛ ᱛᱟᱢ ᱫᱷᱚᱨᱚᱢ ᱛᱟᱢ, ᱡᱟᱹᱛ ᱛᱟᱢ ᱫᱷᱚᱨᱚᱢ ᱛᱟᱢ᱾ ᱤᱱᱠᱞᱟᱵ ᱡᱤᱱᱫᱟᱵᱟᱫ᱾ ᱯᱟᱦᱟᱲ ᱵᱟᱪᱟᱣ ᱠᱚᱢᱤᱴᱤ ᱡᱤᱱᱫᱟᱵᱟᱫ᱾ ᱯᱟᱦᱟᱲ ᱵᱟᱪᱟᱣ ᱠᱚᱢᱤᱴᱤ ᱡᱤᱱᱫᱟᱵᱟᱫ᱾ ᱯᱚᱞᱥᱚᱲᱟ ᱢᱟᱪᱟᱱ ᱰᱩᱝᱨᱤ ᱫᱷᱚᱝᱥᱚᱠᱟᱨᱤ ᱮᱥᱤ ᱠᱳᱢᱯᱟᱱᱤ ᱢᱩᱨᱫᱟᱵᱟᱫ᱾ ᱥᱤᱫᱩ ᱠᱟᱹᱱᱦᱩ ᱵᱤᱨᱥᱟ ᱵᱤᱨ᱾ ᱥᱤᱫᱩ ᱠᱟᱹᱱᱦᱩ ᱵᱤᱨᱥᱟ ᱵᱤᱨ᱾ আদিবাসীদের জল জঙ্গল জমিনের উপর অন্যায় অত্যাচার মানছি না, মানব না।